ᱭᱟ, ᱥᱟᱨᱟ ᱜᱷᱟᱹᱲᱤ ᱫᱚ ᱛᱤᱱᱟᱹᱜ ᱤᱭᱩᱴᱩᱵᱽ ᱵᱷᱤᱰᱤᱭᱳ ᱫᱚᱧ ᱧᱮᱞᱟ ᱢᱟᱥᱮ? ᱤᱧ ᱢᱟ ᱧᱮᱞ ᱧᱮᱞ ᱛᱤᱧ ᱟᱹᱲᱤᱥ ᱪᱟᱵᱟᱭᱮᱱᱟ᱾ ᱢᱟᱱᱮ ᱱᱚᱣᱟ ᱞᱚᱠᱰᱟᱣᱩᱱ ᱱᱩᱱᱟᱹᱜ ᱮᱴᱠᱮᱴᱚᱬᱮ ᱨᱮ ᱧᱩᱨ ᱠᱤᱫᱤᱧᱟᱭ, ᱚᱠᱟ ᱥᱮᱱ ᱦᱚᱸ ᱵᱟᱢ ᱥᱮᱱ ᱫᱟᱲᱮᱭᱟᱜᱼᱟ, ᱡᱟᱦᱟᱸ ᱥᱮᱱᱮᱢ ᱪᱟᱞᱟᱜᱼᱟ ᱚᱱᱛᱮ ᱜᱮ ᱯᱩᱞᱤᱥ᱾ ᱢᱩᱥᱠᱤᱞᱤᱧ ᱵᱩᱡᱷᱟᱹᱣ ᱪᱟᱵᱟ ᱠᱮᱫᱟ᱾ ᱟᱨ ᱩᱱᱤ ᱯᱨᱚᱰᱭᱩᱥᱚᱨ ᱜᱚᱢᱠᱮ ᱦᱚᱸ ᱱᱮᱛᱟᱨ ᱢᱟ ᱥᱩᱴᱤᱝ ᱦᱚᱸ ᱵᱟᱭ ᱦᱚᱦᱚᱣᱟᱹᱧ ᱠᱟᱱᱟ᱾ ᱪᱮᱫ ᱚᱜᱷᱚᱴᱚᱱ ᱜᱷᱚᱴᱚᱱᱟ ᱠᱚ ᱪᱮᱫ ᱠᱚ ᱪᱤᱠᱟᱹᱭᱮᱱᱟ, ᱮᱴᱠᱮᱴᱚᱬᱮ ᱠᱚ ᱦᱩᱭᱱᱟ, ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱯᱷᱳᱱ ᱞᱮᱠᱷᱟᱱ ᱡᱟᱦᱟᱱᱟᱜ ᱵᱟᱲᱟᱭ ᱠᱚᱜᱼᱟ, ᱥᱮ ᱪᱮᱫ ᱵᱮᱯᱟᱨ ᱴᱮᱯᱟᱨ ᱠᱚ ᱦᱩᱭᱱᱟ ᱥᱮ ᱵᱟᱝᱟ, ᱥᱮ ᱞᱚᱠᱰᱟᱣᱩᱱ ᱵᱚᱛᱚᱨ ᱛᱮ ᱵᱟᱠᱚ ᱥᱩᱴᱤᱝᱮᱜᱼᱟ᱾ ᱦᱮᱸ, ᱡᱟᱦᱟᱸ ᱠᱟᱱ ᱜᱮ ᱦᱚᱲᱟᱜ ᱵᱮᱯᱟᱨ ᱫᱚ, ᱤᱧ ᱦᱟᱯᱮᱧ ᱜᱤᱛᱤᱡ ᱡᱤᱨᱟᱹᱣᱟᱱ ᱜᱮ, ᱧᱮᱞ ᱦᱩᱭᱩᱜᱼᱟ ᱛᱟᱭᱚᱢ ᱛᱮ ᱪᱮᱫ ᱪᱤᱠᱟᱹᱜ ᱠᱟᱱᱟ᱾ ᱤᱱᱟᱹᱜᱮ, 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 ᱤᱱᱟᱹᱜᱮ᱾ ᱚᱱᱛᱮ ᱨᱮ ᱠᱟᱹᱨᱩ ᱢᱮᱱᱟᱭ ᱜᱮᱭᱟ ᱥᱮ ᱵᱟᱝᱟ ᱚᱲᱟᱜ ᱨᱮ? ᱚᱲᱟᱜ ᱨᱮᱜᱮ ᱛᱚ ᱛᱟᱦᱮᱸ ᱞᱮᱱᱟ᱾ ᱚᱲᱟᱜ ᱨᱮ ᱢᱮᱱᱟᱭ ᱜᱮᱭᱟ? ᱦᱳᱭ ᱯᱟᱞᱮ᱾ ᱦᱳᱭ ᱯᱟᱞᱮᱱ᱾ ᱦᱟᱯᱮ ᱥᱮ ᱠᱟᱹᱴᱤᱡ ᱧᱮᱞ ᱧᱚᱜ ᱟᱹᱜᱩ ᱞᱮᱜᱮ ᱪᱮᱫ ᱮ ᱪᱤᱠᱟᱹᱜᱼᱟ᱾ ᱭᱟ, ᱟᱢ ᱫᱚ ᱱᱚᱰᱮᱢ ᱜᱤᱛᱤᱡ ᱟᱠᱟᱱᱟ ᱵᱟ? ᱠᱟᱹᱨᱩᱫᱟ! ᱮ ᱠᱟᱹᱨᱩᱫᱟ! ᱮ ᱠᱟᱹᱨᱩᱫᱟ! ᱠᱟᱹᱨᱩᱫᱟ! ᱵᱮᱨᱮᱫ ᱢᱮ ᱛᱟᱞᱟᱝ᱾ ᱪᱮᱫ ᱭᱟ, ᱪᱮᱫ ᱭᱟ, ᱢᱟᱹᱨᱩ, ᱚᱠᱟᱛᱮᱢ ᱦᱮᱡ ᱮᱱᱟ? ᱢᱟᱥᱮ ᱞᱟᱹᱭ ᱢᱮ᱾ ᱭᱟ, ᱱᱚᱝᱠᱟ ᱜᱮ ᱛᱟᱞᱟᱝ ᱫᱟᱬᱟᱱᱤᱧ ᱦᱮᱡ ᱞᱮᱱᱟ, ᱤᱧ ᱢᱮᱱᱟ ᱪᱮᱫ ᱠᱚᱢ ᱪᱤᱠᱟᱹ ᱵᱟᱲᱟᱭᱮᱫᱼᱟ ᱟᱫᱚ᱾ ᱴᱷᱤᱠ ᱜᱮᱭᱟ, ᱴᱷᱤᱠ ᱜᱮᱭᱟ, ᱟᱫᱚ ᱫᱩᱲᱩᱵ ᱛᱟᱞᱟᱝ ᱢᱮ, ᱫᱩᱲᱩᱵ ᱛᱟᱞᱟᱝ ᱢᱮ᱾ ᱢᱟᱹᱨᱩ, ᱢᱟ ᱟᱫᱚ ᱞᱟᱹᱭ ᱛᱟᱞᱟᱝ ᱢᱮ᱾ ᱭᱟ, ᱱᱚᱣᱟ ᱫᱚ ᱤᱧᱟᱹᱜ ᱢᱳᱵᱟᱭᱤᱞ ᱠᱟᱱᱟ᱾ ᱦᱳᱭ, ᱥᱟᱵ ᱟᱠᱟᱫ ᱟᱹᱧ᱾ ᱤᱧ ᱱᱚᱰᱮᱧ ᱥᱟᱵ ᱟᱠᱟᱫ᱾ ᱪᱟᱞᱟᱜ ᱤᱫᱤ ᱡᱚᱠᱷᱟᱡ ᱦᱟᱱᱛᱮᱢ ᱩᱴᱷᱟᱹᱣ ᱡᱚᱠᱷᱟᱡ ᱮᱢ ᱤᱫᱤ ᱛᱚᱨᱟᱭᱟ, ᱤᱧ ᱯᱟᱱᱛᱮᱭᱟ ᱦᱟᱸᱜ, ᱵᱩᱡᱷᱟᱹᱣ᱾ ᱪᱮᱫ ᱵᱮᱯᱟᱨ ᱴᱮᱯᱟᱨ, ᱪᱮᱫ ᱛᱮ ᱥᱩᱴᱤᱝ ᱮᱢ ᱚᱰᱚᱠ ᱮᱱᱟ ᱥᱮ ᱪᱮᱫ? ᱭᱟ, ᱥᱩᱴᱤᱝ ᱠᱟᱛᱷᱟ ᱟᱨ ᱟᱞᱚᱢ ᱞᱟᱹᱭᱟ, ᱤᱧ ᱢᱟ ᱠᱟᱹᱢᱤ ᱜᱮ ᱵᱟᱹᱧ ᱧᱟᱢᱮᱫ ᱛᱟᱞᱟᱝᱟ᱾ ᱦᱮᱸ? ᱟᱨ ᱟᱢ ᱜᱮ ᱥᱩᱴᱤᱝ ᱠᱟᱛᱷᱟ ᱠᱚ? ᱢᱟᱱᱮ ᱞᱚᱠᱰᱟᱣᱩᱱ ᱵᱷᱳᱨ ᱯᱩᱨᱟᱹ ᱥᱩᱴᱤᱝ ᱰᱟᱣᱩᱱ᱾ ᱭᱟ, ᱩᱱᱤ ᱡᱚ ᱢᱟᱨᱮ ᱯᱨᱚᱰᱭᱩᱥᱚᱨ᱾ ᱢᱟᱨᱮ ᱯᱨᱚᱰᱭᱩᱥᱚᱨ ᱩᱱᱫᱤᱱ ᱢᱟᱭ ᱦᱚᱦᱚᱣᱟᱜ ᱞᱟᱝᱟᱭ ᱫᱤᱱ ᱜᱮ᱾ ᱦᱳᱭ᱾ ᱦᱮᱸ? ᱞᱟᱹᱭᱮᱜᱼᱟᱭ ᱠᱟᱹᱨᱩ ᱢᱟᱹᱨᱩ ᱵᱟᱠᱷᱟᱡ ᱥᱩᱴᱤᱝ ᱵᱟᱝ ᱪᱟᱞᱟᱜ ᱠᱟᱱᱟ᱾ ᱭᱟ, ᱚᱱᱟ ᱢᱟ ᱟᱞᱟᱝ ᱵᱟᱠᱷᱟᱱ ᱢᱟ ᱟᱨ ᱚᱸᱰᱮ ᱚᱠᱚᱭ ᱟᱨᱴᱤᱥᱴ ᱢᱮᱱᱟᱭ? ᱞᱟᱹᱭ ᱠᱮᱜᱼᱟᱭ᱾ ᱟᱞᱟᱝ ᱡᱟᱦᱟᱸ ᱛᱤᱱᱟᱹᱜ ᱯᱨᱚᱯᱷᱮᱥᱚᱱᱟᱞ ᱠᱚᱲᱟ ᱥᱮ᱾ ᱩᱱᱤ ᱡᱮ ᱦᱤᱨᱳᱭᱤᱱ, ᱩᱱᱤ ᱨᱟᱱᱤ ᱦᱤᱡᱩᱜ ᱛᱟᱦᱮᱸᱫ ᱫᱚᱭ᱾ ᱦᱚᱸ᱾ ᱩᱱᱤᱢ ᱞᱚᱵ ᱠᱮᱫᱮᱭᱟ? ᱦᱮᱸ? ᱩᱱᱤᱢ ᱞᱚᱵ ᱠᱮᱫᱮᱭᱟ? ᱞᱚᱵ ᱫᱚ ᱵᱟᱝᱟ, ᱩᱱᱤ ᱥᱟᱞᱟᱜ ᱞᱟᱝ ᱠᱚᱨᱟᱣ ᱵᱟᱲᱟᱭ ᱛᱟᱦᱮᱸᱫ ᱫᱚ᱾ ᱦᱚᱸ, ᱟᱫᱚ ᱪᱮᱫ ᱪᱤᱠᱟᱹᱭᱮᱱᱟ? ᱦᱮᱸ? ᱟᱫᱚ ᱪᱮᱫ ᱪᱤᱠᱟᱹᱭᱮᱱᱟ? ᱛᱟᱯᱚᱨᱮ ᱢᱟ ᱚᱱᱮ ᱱᱤᱭᱟᱹ ᱛᱟᱭᱚᱢ ᱢᱟ ᱟᱞᱟᱝ ᱢᱟ ᱵᱟᱞᱟᱝ ᱪᱟᱞᱟᱜ ᱠᱟᱱᱟ᱾ ᱦᱚᱸ᱾ ᱩᱱᱤ ᱯᱟᱞᱮ ᱟᱨ ᱚᱠᱚᱭ ᱥᱟᱞᱟᱜ ᱮ ᱠᱚᱨᱟᱣᱮᱫᱼᱟ? ᱛᱟᱨ ᱢᱟᱱᱮ ᱱᱩᱭ ᱯᱨᱚᱰᱭᱩᱥᱟᱨ ᱴᱷᱮᱱ ᱫᱚ ᱩᱱᱤ ᱦᱤᱨᱳᱭᱤᱱ ᱫᱚ ᱵᱟᱭ ᱦᱤᱡᱩᱜ ᱠᱟᱱᱟ? ᱦᱤᱡᱩᱜ ᱠᱟᱱᱟᱭ ᱥᱮ ᱵᱟᱝᱟ, ᱪᱤᱠᱟᱹ ᱯᱷᱳᱱ ᱯᱚᱨᱮ ᱞᱟᱝ ᱵᱟᱰᱟᱭ ᱫᱟᱲᱮᱭᱟᱜᱼᱟ᱾ ᱤᱧ ᱢᱟ, ᱟᱯᱱᱟᱨ ᱛᱮ ᱪᱤᱠᱟᱹᱛᱮᱢ ᱯᱷᱳᱱ ᱠᱟᱛᱮ ᱠᱟᱹᱢᱤᱢ ᱠᱚᱭᱟ ᱢᱟᱥᱮ? ᱞᱟᱡᱟᱣ ᱜᱮ ᱵᱩᱡᱷᱟᱹᱜᱼᱟ᱾ ᱥᱟᱹᱨᱤ ᱥᱮ ᱵᱟᱝ? ᱭᱟ, ᱞᱟᱡᱟᱣ ᱵᱩᱡᱷᱟᱹᱜᱼᱟ ᱫᱚ᱾ ᱚᱱᱟ ᱠᱷᱟᱹᱛᱤᱨ ᱟᱡ ᱮ ᱯᱷᱳᱱ ᱟᱞᱟᱝ ᱠᱷᱟᱱ ᱫᱚ ᱴᱷᱤᱠ᱾ ᱟᱫᱚ ᱟᱡ ᱡᱩᱫᱤ ᱵᱟᱭ ᱯᱷᱳᱱᱮᱜᱼᱟ, ᱦᱮᱸ᱾ ᱫᱩᱠ ᱥᱩᱠ ᱫᱚ ᱠᱟᱛᱷᱟ ᱵᱟᱲᱟᱭ ᱫᱚᱨᱠᱟᱨ ᱥᱮ ᱵᱟᱝᱟ? ᱟᱪᱪᱷᱟ, ᱚᱱᱟ ᱱᱚᱝᱠᱟ ᱜᱮᱞᱟᱝ ᱯᱷᱳᱱᱟᱭᱟ᱾ ᱟᱪᱪᱷᱟ, ᱢᱟᱥᱮ᱾ ᱯᱷᱳᱱ ᱵᱤᱰᱟᱹᱣ ᱟᱞᱟᱝ᱾ ᱱᱚᱝᱠᱟ ᱜᱮᱞᱟᱝ ᱯᱷᱳᱱᱟᱭᱟ᱾ ᱟᱢᱟᱜ ᱛᱮ ᱥᱮ ᱤᱧᱟᱹᱜ? ᱤᱭᱟᱹ, ᱟᱢᱟᱜ ᱛᱮᱜᱮ ᱯᱷᱳᱱ ᱢᱮ, ᱤᱧᱟᱹᱜ ᱵᱮᱞᱮᱱᱥ ᱪᱟᱵᱟ ᱟᱠᱟᱱᱟ᱾ ᱵᱮᱞᱮᱱᱥ ᱪᱟᱵᱟ ᱟᱠᱟᱱᱟ᱾ ᱵᱮᱞᱮᱱᱥ ᱪᱟᱵᱟ ᱟᱠᱟᱱᱟ᱾ ᱤᱧ ᱢᱟ ᱱᱮᱴᱣᱟᱨᱠ ᱱᱚᱰᱮ ᱵᱟᱭ ᱧᱟᱢᱟ᱾ ᱱᱚᱣᱟ ᱤᱭᱟᱹ ᱱᱮᱴᱣᱟᱨᱠ ᱥᱮ ᱱᱚᱣᱟ ᱱᱚᱛᱮ ᱚᱲᱟᱜ ᱟᱞᱮ ᱵᱟᱣᱩᱱᱰᱟᱨᱤ ᱵᱷᱤᱛᱤᱨ ᱨᱮᱢ ᱛᱟᱦᱮᱱ ᱠᱷᱟᱱ ᱵᱟᱭ ᱧᱟᱢᱟ᱾ ᱮᱱᱮ ᱮᱱᱛᱮ ᱞᱟᱝ ᱪᱟᱞᱟᱣ ᱧᱚᱜᱚᱜᱼᱟ᱾ ᱟᱪᱪᱷᱟ, ᱴᱷᱤᱠ ᱜᱮᱭᱟ, ᱫᱮᱞᱟ ᱞᱟᱝ ᱪᱟᱞᱟᱜᱼᱟ ᱛᱚᱵᱮ᱾ ᱭᱟ, ᱱᱚᱰᱮ ᱦᱚᱸ ᱱᱮᱴᱣᱟᱨᱠ ᱜᱮ ᱵᱟᱭ ᱦᱤᱡᱩᱜ ᱠᱟᱱᱟ᱾ ᱢᱟᱱᱮ, ᱪᱤᱱᱛᱟᱹᱢ ᱵᱩᱡᱷᱟᱹᱣᱟ, ᱢᱟᱱᱮ, ᱡᱟᱦᱟᱸ ᱛᱤᱨᱮᱢ ᱪᱟᱦᱚ ᱩᱱᱨᱮ ᱵᱟᱢ ᱯᱷᱳᱱ ᱫᱟᱲᱮᱭᱟᱜᱼᱟ᱾ ᱭᱟ, ᱤᱧᱟᱹᱜ ᱢᱟ ᱵᱮᱞᱮᱱᱥ ᱪᱟᱵᱟ ᱟᱠᱟᱱᱟ, ᱤᱧ ᱢᱮᱱᱟ ᱟᱢᱟᱜ ᱛᱮᱜᱮ ᱱᱟᱦᱟᱜ ᱞᱟᱝ ᱯᱷᱳᱱᱟ᱾ ᱵᱮᱞᱮᱱᱥ ᱫᱚ ᱦᱮᱱᱟᱜᱼᱟ, ᱟᱫᱚ ᱩᱥᱩᱞ ᱧᱚᱜ ᱡᱟᱭᱜᱟ ᱫᱚᱨᱠᱟᱨ᱾ ᱤᱧᱤᱧ ᱵᱷᱟᱹᱵᱤ ᱠᱮᱜᱼᱟ ᱱᱚᱰᱮ ᱜᱟᱱᱚᱜ᱾ ᱪᱮᱫ ᱧᱟᱢ ᱠᱮᱫᱟ? ᱱᱚᱰᱮ ᱛᱟᱞᱟᱧ ᱴᱷᱮᱞᱟᱣ ᱫᱮᱡ ᱢᱮ᱾ ᱚᱠᱟᱨᱮ ᱢᱟᱥᱮ? ᱱᱚᱰᱮ ᱛᱟᱞᱟᱧ ᱴᱷᱮᱞᱟᱣ ᱫᱮᱡ ᱢᱮ᱾ ᱱᱚᱣᱟ ᱫᱟᱨᱮ ᱨᱮ? ᱫᱟᱨᱮ ᱨᱮ ᱫᱮᱡᱚᱜ ᱢᱮ, ᱢᱟ ᱱᱟᱦᱟᱜ ᱱᱮᱴᱣᱟᱨᱠ ᱵᱟᱭ ᱧᱟᱢᱟ᱾ ᱚᱱᱟ ᱢᱮᱥᱮ ᱪᱮᱫ? ᱪᱚᱞᱚ᱾ ᱟᱢ ᱧᱩᱨ ᱮᱢᱟᱱᱤᱧᱟ ᱪᱮᱛᱟ? ᱟᱞᱚᱢ ᱧᱩᱨᱤᱧᱟ, ᱦᱮᱸ? ᱦᱟᱯᱮ, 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 ᱦᱟᱯᱮ ᱱᱚᱰᱮ ᱞᱮᱵᱮᱫ ᱦᱚᱪᱚᱧ ᱢᱮ᱾ ᱦᱟᱯᱮ, ᱚᱱᱠᱟ ᱫᱤᱯᱤᱞ ᱠᱟᱹᱧ ᱢᱮ, ᱦᱮᱸ? ᱦᱟᱯᱮ᱾ ᱵᱟᱢ ᱫᱮᱡ ᱮᱱᱟ ᱥᱮ ᱵᱟᱝ? ᱦᱟᱯᱮ᱾ ᱵᱟᱠᱷᱟᱱ ᱤᱧ ᱦᱤᱨᱤᱡ ᱢᱮᱭᱟ, ᱫᱮᱠᱷᱚᱧ ᱞᱟᱹᱭᱟᱢ ᱠᱟᱱᱟ᱾ ᱤᱧ ᱫᱤᱯᱤᱞ ᱢᱮᱭᱟ ᱥᱮ ᱵᱟᱝ? ᱦᱟᱯᱮ, ᱚᱱᱠᱟ ᱛᱟᱦᱮᱸ ᱠᱚᱜ ᱞᱟᱝ᱾ ᱪᱚᱞᱚ, ᱪᱚᱞᱚ᱾ ᱜᱟᱱ ᱠᱟᱱᱟ᱾ ᱜᱟᱱ ᱠᱟᱱᱟ ᱛᱚ᱾ ᱦᱮᱸ᱾ ᱞᱮ, ᱮᱭᱟᱢ ᱟᱴᱠᱟᱣ ᱠᱟᱱᱟ ᱥᱮ? ᱦᱤᱨᱤᱡᱚᱜ ᱟᱢ ᱡᱮ, ᱦᱤᱨᱤᱡᱚᱜ ᱟᱢ᱾ ᱦᱳᱭ, ᱦᱳᱭ, ᱚᱱᱟ ᱵᱟᱠᱷᱟᱡ ᱦᱟᱸᱜ ᱫᱚᱠᱟᱱ ᱚᱲᱟᱜ ᱠᱚ ᱠᱷᱟᱨᱟᱯ ᱩᱛᱟᱹᱨᱚᱜᱼᱟ᱾ ᱞᱮ, ᱢᱟᱥᱮ᱾ ᱞᱮ, ᱞᱮ᱾ ᱟᱢ ᱜᱮᱢ ᱠᱟᱛᱷᱟ ᱠᱚᱜ ᱥᱮ? ᱢᱟ, ᱢᱟ, ᱢᱟ᱾ ᱟᱢᱮᱢ ᱠᱟᱛᱷᱟᱜᱼᱟ ᱥᱮ ᱤᱧ? ᱱᱤᱛ ᱫᱚ ᱧᱟᱢ ᱠᱟᱜᱼᱟᱭ? ᱧᱟᱢ ᱠᱟᱜᱼᱟᱭ ᱥᱮ? ᱦᱳᱭ᱾ ᱵᱮᱥ ᱴᱷᱤᱠ ᱧᱮᱞ ᱢᱮ᱾ ᱦᱳᱭ, ᱧᱟᱢ ᱠᱟᱜᱼᱟᱭ᱾ ᱯᱩᱨᱟᱹ ᱠᱞᱤᱭᱟᱨ ᱟᱸᱡᱚᱢᱚᱜᱼᱟ ᱛᱚ? ᱦᱮᱸ᱾ ᱢᱟ, ᱢᱟ, ᱨᱚᱯᱚᱲ ᱠᱟᱱᱟᱢ ᱥᱮ ᱛᱟᱞᱟᱝ? ᱤᱧ ᱞᱟᱜᱟᱣᱮᱫᱼᱟ, ᱦᱮᱸ? ᱞᱟᱜᱟᱣ ᱢᱮ᱾ ᱞᱟᱜᱟᱣ ᱩᱛᱟᱹᱨᱟᱭ ᱢᱮ᱾ ᱯᱨᱚᱰᱭᱩᱥᱟᱨ ᱞᱟᱜᱟᱣ ᱩᱛᱟᱹᱨᱟᱭ ᱢᱮ, ᱡᱟᱦᱟᱸ ᱜᱚᱫ ᱟᱠᱟᱱ ᱜᱮ᱾ ᱨᱤᱝᱚᱜ ᱠᱟᱱᱟᱭ᱾ ᱨᱤᱝᱚᱜ ᱠᱟᱱᱟ? ᱦᱮᱸ᱾ ᱪᱮᱫ ᱞᱟᱝ ᱢᱮᱛᱟᱭᱟ ᱞᱟᱹᱭ ᱢᱮ? ᱤᱭᱟᱹ, ᱥᱩᱴᱤᱝ ᱠᱚᱢᱟ ᱪᱮᱱᱮᱞ ᱨᱮ ᱵᱷᱤᱰᱤᱭᱳ ᱠᱚ ᱵᱟᱝ ᱦᱤᱡᱩᱜ ᱠᱟᱱ, ᱚᱱᱟ ᱠᱟᱛᱷᱟ ᱢᱮᱛᱟᱭ ᱢᱮᱥᱮ᱾ ᱚᱱᱟ ᱠᱟᱛᱷᱟ᱾ ᱟᱞᱟᱝ ᱪᱟᱞᱟᱜ ᱫᱚ ᱡᱮ ᱟᱞᱚᱢ ᱢᱮᱱᱟ᱾ ᱟᱫᱚ? ᱟᱞᱟᱝ ᱢᱮᱱ ᱢᱮ, ᱚᱱᱟ ᱪᱮᱱᱮᱞ ᱠᱷᱚᱱ᱾ ᱜᱚᱝᱠᱮ, ᱡᱚᱦᱟᱨ ᱜᱮ᱾ ᱡᱚᱦᱟᱨ, ᱡᱚᱦᱟᱨ ᱜᱮ, ᱡᱚᱦᱟᱨ ᱜᱮ᱾ ᱡᱚᱦᱟᱨ ᱜᱮ ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱟᱹᱞᱤᱧ ᱜᱮ ᱵᱟᱱᱟ ᱦᱚᱲ ᱦᱮᱱᱟᱜ ᱞᱤᱧᱟ, ᱢᱟᱹᱨᱩ ᱦᱚᱸ ᱦᱮᱱᱟᱭ ᱜᱮᱭᱟ ᱱᱚᱰᱮ᱾ ᱦᱳᱭ, ᱦᱳᱭ, ᱦᱳᱭ᱾ ᱠᱟᱹᱨᱩ ᱦᱚᱸ ᱢᱮᱱᱟᱭ ᱜᱮᱭᱟ, ᱠᱟᱹᱨᱩ ᱦᱚᱸ ᱢᱮᱱᱟᱭ ᱜᱮᱭᱟ᱾ ᱦᱳᱭ, ᱠᱟᱹᱨᱩ ᱦᱚᱸ ᱦᱮᱱᱟᱭ ᱜᱮᱭᱟ᱾ ᱦᱳᱭ, ᱤᱧ ᱜᱮ ᱦᱟᱸᱜ ᱠᱟᱹᱨᱩ᱾ ᱟᱫᱚ ᱜᱚᱢᱠᱮ, ᱵᱷᱤᱰᱤᱭᱳ ᱠᱚ ᱵᱟᱝ ᱦᱤᱡᱩᱜ ᱠᱟᱱ ᱫᱚ? ᱪᱮᱫ? ᱦᱮᱸ? ᱤᱭᱟᱹ, ᱥᱟᱵᱤᱱ ᱢᱮᱭᱟ ᱧᱩᱨᱩᱜᱼᱟ᱾ ᱪᱤᱠᱟ? ᱭᱟ, ᱭᱟ, ᱛᱟᱦᱮᱱ ᱢᱮ, ᱛᱟᱦᱮᱱ ᱢᱮ᱾ ᱦᱟᱯᱮ᱾ ᱭᱟ, ᱜᱚᱲᱚᱧ ᱢᱮ, ᱦᱟᱯᱮ᱾ ᱦᱟᱯᱮ, ᱦᱟᱯᱮ, ᱱᱚᱣᱟ ᱥᱟᱵ ᱢᱮ᱾ ᱟᱹᱰᱤ ᱤᱢᱯᱚᱨᱴᱮᱱᱴ ᱠᱟᱛᱷᱟᱭ ᱞᱟᱹᱭ ᱠᱮᱫ᱾ ᱧᱩᱨ ᱠᱚᱜ, ᱧᱩᱨ ᱠᱚᱜ᱾ ᱫᱩᱥᱨᱟᱹᱧ ᱨᱟᱠᱟᱵ ᱠᱟᱱ ᱜᱮ᱾ ᱫᱮᱥᱮ, ᱫᱮᱥᱮ᱾ ᱪᱮᱫ ᱚᱱᱠᱟ ᱤᱢᱯᱚᱨᱴᱮᱱᱴ ᱠᱟᱛᱷᱟ? ᱦᱟᱯᱮ᱾ ᱦᱚᱸ, ᱦᱚᱸ, ᱦᱟᱯᱮ᱾ ᱱᱚᱰᱮ ᱱᱮᱴᱣᱟᱨᱠ ᱵᱟᱭ ᱧᱟᱢᱮᱫᱼᱟ ᱥᱮ, ᱫᱟᱨᱮ ᱨᱮᱞᱤᱧ ᱜᱷᱚᱲᱟ ᱧᱚᱜ ᱟᱠᱟᱱᱟ᱾ ᱪᱮᱫ ᱪᱤᱠᱟᱹᱭᱮᱱᱟ? ᱩᱱᱤ ᱨᱟᱱᱤ ᱦᱤᱨᱳᱭᱤᱱ? ᱦᱚᱸ᱾ ᱮ ᱵᱟᱯᱨᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱞᱟᱹᱭ ᱢᱮ, ᱞᱟᱹᱭ ᱢᱮᱭᱟ᱾ ᱤᱧ ᱥᱟᱦᱟᱣ ᱫᱟᱲᱮᱭᱟᱜ ᱟᱢ ᱛᱚ? ᱦᱚᱸ, ᱵᱟᱝᱠᱷᱟᱱ ᱪᱮᱫ ᱪᱤᱠᱟᱹ ᱟᱠᱟᱱᱟ? ᱞᱟᱹᱭᱟᱢ, ᱨᱟᱱᱤ ᱦᱤᱨᱳᱭᱤᱱ ᱪᱮᱫ ᱪᱤᱠᱟᱹ ᱟᱠᱟᱱᱟ? ᱞᱟᱹᱭ ᱢᱮ᱾ ᱭᱟ, ᱢᱟᱹᱨᱩ, ᱪᱮᱫ ᱤᱧ ᱞᱟᱹᱭᱟ, ᱜᱚᱢᱠᱮ ᱛᱟᱹᱠᱤᱱ ᱠᱤᱱ ᱞᱟᱹᱭᱮᱜᱼᱟ, ᱩᱱᱤ ᱨᱟᱱᱤ ᱦᱤᱨᱳᱭᱤᱱ ᱮ ᱡᱟᱶᱟᱭᱮᱱᱟ᱾ ᱡᱟᱶᱟᱭᱮᱱᱟ ᱨᱟᱱᱤ ᱦᱤᱨᱳᱭᱤᱱ? ᱨᱟᱱᱤ ᱦᱤᱨᱳᱭᱤᱱ ᱫᱚᱭ ᱡᱟᱶᱟᱭᱮᱱᱟ᱾ ᱮ ᱢᱟᱹᱨᱩ, ᱭᱟ, ᱟᱞᱚᱢ ᱨᱟᱜᱟᱭᱟ ᱚᱱᱠᱟ, ᱵᱟᱠᱷᱟᱡ ᱩᱵ ᱨᱮ ᱨᱟᱪᱟᱜ ᱢᱮᱭᱟ᱾ ᱟᱹᱰᱤ ᱫᱩᱠ ᱤᱧ ᱵᱩᱡᱷᱟᱹᱣᱮᱫᱼᱟ᱾ ᱟᱫᱚ ᱪᱮᱫ ᱞᱟᱝ ᱪᱤᱠᱟᱹᱭᱟ ᱢᱟᱥᱮ? ᱥᱩᱴᱤᱝ ᱵᱚᱱᱫ, ᱚᱠᱟᱨᱮ ᱯᱩᱭᱥᱟᱹ ᱞᱟᱝ ᱧᱟᱢᱟ? ᱦᱟᱯᱮ, ᱦᱟᱯᱮ, ᱡᱟᱦᱟᱱᱟᱜ ᱜᱮ ᱵᱷᱚᱜᱚᱵᱟᱱ ᱟᱞᱟᱝ ᱡᱩᱫᱤ ᱚᱱᱮ ᱪᱮᱛᱟᱱ ᱨᱮ ᱡᱮ ᱦᱮᱱᱟᱭ ᱛᱟᱵᱚᱱ ᱫᱚ ᱪᱚᱴ ᱪᱟᱸᱫᱚ, ᱡᱩᱫᱤ ᱢᱤᱫᱴᱟᱝ ᱦᱤᱨᱳᱭᱤᱱ ᱮ ᱡᱟᱶᱟᱭᱮᱱᱟ, ᱛᱚᱵᱮ ᱟᱨ ᱢᱤᱫᱴᱟᱝ ᱮ ᱵᱮᱵᱚᱥᱛᱷᱟ ᱟᱞᱟᱝ᱾ ᱢᱟᱱᱮ ᱰᱟᱺᱜᱩᱣᱟᱹ ᱠᱩᱲᱤ ᱦᱤᱨᱳᱭᱤᱱ ᱜᱮ ᱵᱮᱵᱚᱥᱛᱷᱟ ᱟᱞᱟᱝᱟᱭ ᱛᱚ? ᱵᱮᱵᱚᱥᱛᱷᱟ ᱟᱞᱟᱝᱟᱭ᱾ ᱟᱨ ᱵᱟᱝᱠᱷᱟᱱ ᱨᱳᱢᱟᱱᱴᱤᱠ ᱵᱟᱭ ᱵᱩᱡᱷᱟᱹᱣᱟ᱾ ᱵᱟᱭ ᱵᱩᱡᱷᱟᱹᱜᱼᱟ, ᱵᱟᱠᱷᱟᱡ ᱱᱚᱣᱟ ᱫᱷᱟᱹᱨᱛᱤ ᱯᱩᱨᱤ ᱨᱮ ᱵᱟᱠᱷᱟᱡ ᱢᱟᱹᱱᱢᱤ ᱠᱚ ᱜᱚᱡ ᱪᱟᱵᱟᱜᱼᱟ, ᱵᱩᱡᱷᱟᱹᱣ? ᱚᱱᱟ ᱢᱟ ᱠᱟᱛᱷᱟ ᱜᱮ᱾ ᱜᱚᱢᱠᱮ ᱪᱮᱫ ᱮ ᱞᱟᱹᱭᱮᱫᱼᱟ? ᱦᱮᱞᱳ, ᱦᱚᱸ, ᱞᱟᱹᱭ ᱵᱤᱱ᱾ ᱪᱮᱫ? ᱥᱟᱹᱨᱤ ᱵᱤᱱ ᱞᱟᱹᱭᱮᱫᱼᱟ? ᱥᱟᱹᱨᱤ? ᱵᱟᱝᱟ ᱜᱚᱢᱠᱮ, ᱵᱟᱹᱞᱤᱧ ᱯᱟᱹᱛᱭᱟᱹᱜ ᱠᱟᱱ ᱜᱮᱭᱟ᱾ ᱪᱮᱫ ᱮ ᱞᱟᱹᱭᱮᱫᱼᱟ? ᱧᱩᱨ ᱮᱢᱟᱱᱚᱜ ᱟᱹᱧ, ᱨᱮᱰᱤ ᱠᱚᱜ ᱢᱮ᱾ ᱵᱟᱝᱟ, ᱪᱮᱫ ᱮ ᱞᱟᱹᱭᱮᱫᱼᱟ ᱜᱚᱢᱠᱮ, ᱪᱮᱫ ᱮ ᱞᱟᱹᱭᱮᱫᱼᱟ? ᱨᱟᱹᱥᱠᱟᱹ ᱠᱟᱛᱷᱟ ᱪᱚᱝ, ᱧᱩᱨ ᱮᱢᱟᱱᱚᱜ ᱟᱹᱧ, ᱥᱟᱵᱤᱱ ᱢᱮ ᱦᱟᱸᱜ, ᱴᱷᱤᱠ, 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 ᱵᱩᱡᱷᱟᱹᱣ᱾ ᱦᱚᱸ᱾ ᱥᱟᱹᱨᱤ, ᱥᱟᱹᱨᱤ᱾ ᱮ ᱵᱟᱯ ᱨᱮ᱾ ᱮ, ᱪᱮᱫ ᱮ ᱞᱟᱹᱭᱟ? ᱞᱟᱹᱭ ᱢᱮᱭᱟ, ᱞᱟᱹᱭ ᱢᱮ᱾ ᱤᱭᱟᱹ, ᱵᱮᱵᱚᱥᱛᱟ ᱠᱟᱫᱮᱭᱟᱭ, ᱢᱤᱫᱴᱟᱝ ᱮ ᱨᱚᱯᱚᱲ ᱠᱟᱛᱮ ᱨᱮᱰᱤ ᱠᱟᱫᱮᱭᱟᱭ ᱞᱟᱹᱭᱟ᱾ ᱢᱟᱱᱮ? ᱟᱯᱮᱭᱟ ᱟᱞᱚᱢ ᱜᱚᱦᱚᱲᱟ, ᱤᱧᱮᱢ ᱧᱩᱨᱤᱧᱟ᱾ ᱢᱟᱱᱮ, ᱢᱤᱫᱴᱟᱝ ᱱᱟᱣᱟ ᱦᱤᱨᱳᱭᱤᱱ ᱮ ᱨᱮᱰᱤ ᱠᱟᱫᱮᱭᱟ᱾ ᱱᱟᱣᱟ ᱦᱤᱨᱳᱭᱤᱱ ᱨᱮᱰᱤ? ᱵᱟᱥ᱾ ᱮ, ᱪᱚᱞᱚ ᱞᱟᱝ ᱧᱮᱞ ᱟᱹᱜᱩᱭᱟ᱾ ᱦᱟᱯᱮ, ᱦᱟᱯᱮ, ᱦᱟᱯᱮ᱾ ᱦᱳᱭ, ᱦᱳᱭ, ᱜᱚᱢᱠᱮ, ᱢᱟᱥᱮ, ᱢᱟᱥᱮ ᱞᱟᱹᱭ ᱢᱮ᱾ ᱟᱞᱮ ᱦᱚᱲ ᱛᱮᱜᱮ? ᱚᱠᱟ, ᱱᱤᱛᱚᱜ? ᱮ ᱵᱟᱯ, ᱦᱟᱯᱮ᱾ ᱭᱟ, ᱪᱮᱫ ᱪᱤᱠᱟᱹᱭᱮᱱᱟ? ᱞᱟᱹᱭ ᱧᱚᱜ ᱢᱮ᱾ ᱩᱛᱟᱹᱨ᱾ ᱤᱭᱟᱹ, ᱛᱮᱦᱮᱧ ᱜᱮ ᱨᱚᱯᱚᱲ ᱯᱷᱟᱭᱱᱟᱞ ᱠᱟᱛᱮ ᱮᱰᱵᱷᱟᱱᱥ ᱠᱚᱭ ᱮᱢ ᱠᱟᱣᱫᱮᱭᱟ, ᱦᱚᱸ᱾ ᱟᱵᱚ ᱦᱚᱲ ᱛᱮᱜᱮ ᱥᱮᱱᱚᱜ ᱠᱟᱱᱟ᱾ ᱢᱟᱱᱮ ᱱᱚᱛᱮ ᱦᱤᱡᱩᱜ ᱠᱟᱱᱟ, ᱟᱵᱚ ᱦᱚᱲ ᱛᱮᱜᱮ ᱟᱵᱚ ᱦᱚᱲ ᱛᱮ ᱪᱟᱞᱟᱜᱼᱟᱭ, ᱚᱱᱠᱟ ᱫᱚ ᱚᱠᱟ ᱮ, ᱪᱚᱞᱚ ᱦᱚᱨ ᱫᱷᱟᱨᱮ, ᱪᱚᱞᱚ, ᱪᱚᱞᱚ, ᱪᱚᱞᱚ᱾ ᱤᱭᱟᱹ, ᱨᱚᱯᱚᱲᱟᱭ ᱟᱹᱞᱤᱧ ᱥᱟᱞᱟᱜ᱾ ᱢᱟᱥᱮ, ᱢᱟᱥᱮ, ᱠᱟᱹᱴᱤᱡ ᱯᱷᱳᱱ ᱠᱟᱛᱮ ᱞᱟᱹᱭᱟᱭ ᱵᱤᱱ᱾ ᱟᱨ ᱱᱚᱝᱠᱟ, ᱱᱚᱝᱠᱟ ᱠᱟᱹᱨᱩ ᱟᱨ ᱢᱟᱹᱨᱩ ᱦᱟᱸᱜ ᱦᱚᱨ ᱨᱮ ᱦᱮᱱᱟᱜ ᱠᱤᱱᱟ᱾ ᱠᱟᱹᱴᱤᱡ ᱨᱚᱯᱚᱲ ᱛᱟᱨᱟ ᱞᱮᱠᱷᱟᱱ ᱟᱹᱞᱤᱧ ᱥᱟᱞᱟᱜ ᱜᱮ ᱦᱟᱸᱜ ᱥᱩᱴᱤᱝ ᱟᱭ ᱛᱟᱭᱚᱢ ᱵᱤᱫᱟᱹᱞ᱾ ᱦᱳᱭ, ᱦᱳᱭ, ᱦᱳᱭ᱾ ᱠᱟᱹᱴᱤᱡ ᱟᱞᱮ ᱵᱷᱤᱛᱤᱨ ᱨᱮ ᱯᱚᱨᱤᱪᱚᱭ ᱫᱚᱨᱠᱟᱨ᱾ ᱱᱤᱦᱟᱹᱛᱤ, ᱱᱤᱦᱟᱹᱛᱤ ᱥᱟᱨ᱾ ᱩᱯᱨᱩᱢ ᱵᱟᱝᱠᱷᱟᱱ ᱫᱚ ᱪᱤᱠᱟᱹ ᱦᱟᱸᱜ ᱮ ᱥᱩᱴᱤᱝ? ᱴᱷᱤᱠ ᱜᱮᱭᱟ, ᱱᱤᱛ ᱜᱮ, ᱱᱚᱜᱼᱚᱭ ᱱᱤᱛ ᱜᱮᱞᱤᱧ ᱪᱟᱞᱟᱣ ᱩᱛᱟᱹᱨᱚᱜ ᱠᱟᱱᱟ᱾ ᱭᱟ, ᱟᱬᱜᱚᱱ ᱢᱮ ᱞᱟᱹᱜᱤᱫ ᱫᱮᱞᱟ᱾ ᱱᱚᱣᱟ ᱢᱳᱵᱟᱭᱤᱞ ᱥᱟᱵ ᱢᱮ᱾ ᱤᱧᱟᱹᱜ ᱟᱬᱜᱚᱱ ᱠᱟᱱᱟ ᱥᱮ ᱵᱟᱝ? ᱭᱟ, ᱢᱟ, ᱚᱠᱟ ᱞᱮᱠᱟᱢ ᱥᱟᱵ ᱠᱤᱫᱤᱧᱟ? ᱪᱚᱞᱚ, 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 ᱪᱚᱞᱚ᱾ ᱢᱮᱰᱟᱢ, ᱡᱚᱦᱟᱨ ᱜᱮ᱾ ᱵᱟᱝᱟ, ᱵᱟᱝᱟ᱾ ᱦᱮᱸ? ᱡᱚᱦᱟᱨ ᱜᱮ, ᱡᱚᱦᱟᱨ ᱜᱮ᱾ ᱪᱮᱫ ᱟᱢ ᱫᱚᱢ ᱞᱟᱹᱭ ᱠᱮᱜᱼᱟ? ᱤᱧ ᱫᱚ ᱯᱟᱦᱟᱨ ᱜᱤᱧ ᱢᱮᱱ ᱠᱮᱜᱼᱟ᱾ ᱯᱟᱦᱟᱨ ᱫᱚ ᱵᱟᱝᱟ, ᱡᱚᱦᱟᱨ ᱟᱭᱟᱢ ᱥᱮ? ᱦᱟᱯᱮ᱾ ᱯᱟᱦᱟᱨ᱾ ᱫᱩᱦᱲᱟᱹ ᱞᱟᱹᱜᱤᱫ᱾ ᱢᱮᱰᱟᱢ, ᱡᱚᱦᱟᱨ ᱜᱮ᱾ ᱦᱳᱭ, ᱡᱚᱦᱟᱨ ᱜᱮ᱾ ᱟᱹᱵᱤᱱ ᱡᱚᱦᱟᱨᱟᱹᱧ ᱠᱟᱱᱟ ᱵᱤᱱ ᱥᱮ ᱪᱮᱫ ᱵᱤᱱ ᱪᱤᱠᱟᱹᱭᱮᱜᱼᱟ? ᱡᱚᱦᱟᱨ ᱜᱮ, ᱱᱚᱜᱼᱚᱭ ᱢᱮᱰᱟᱢ, ᱡᱚᱦᱟᱨ ᱜᱮ᱾ ᱮᱴᱟᱜᱟᱜ ᱠᱚᱫᱚ ᱡᱟᱦᱟᱱᱟᱜ ᱠᱚᱫᱚ ᱵᱟᱝ᱾ ᱤᱭᱟᱹ, ᱟᱹᱞᱤᱧ ᱵᱮᱯᱟᱨ ᱴᱟ ᱵᱤᱱ ᱵᱩᱡᱷᱟᱹᱣ ᱠᱮᱜᱼᱟ ᱥᱮ ᱵᱟᱝ, ᱟᱹᱞᱤᱧ ᱚᱠᱚᱭ ᱠᱟᱱᱟᱞᱤᱧ? ᱚᱱᱠᱟ ᱢᱟ ᱵᱟᱹᱧ ᱴᱷᱤᱠᱟᱹᱭᱮᱫ ᱵᱤᱱᱟ᱾ ᱩᱱᱤ ᱜᱚᱝᱠᱮ ᱯᱷᱳᱱᱟᱫ ᱵᱤᱱ ᱛᱟᱦᱮᱸᱜ ᱟᱭ ᱥᱮ ᱵᱟᱝ? ᱦᱮᱸ, ᱦᱮᱸ᱾ ᱦᱳᱭ, ᱦᱳᱭ᱾ ᱪᱮᱫ ᱮ ᱞᱟᱹᱭ ᱛᱟᱦᱮᱸᱜ? ᱵᱟᱨ ᱦᱚᱲ ᱠᱟᱛᱷᱟᱭ ᱞᱟᱹᱭ ᱛᱟᱦᱮᱸᱜ᱾ ᱵᱟᱨ ᱦᱚᱲ ᱠᱟᱛᱷᱟᱭ ᱞᱟᱹᱭ ᱛᱟᱦᱮᱸᱫ, ᱦᱮᱸ᱾ ᱪᱮᱫ ᱧᱩᱛᱩᱢ? ᱦᱳᱭ, ᱟᱹᱞᱤᱧ ᱫᱚ ᱢᱟᱱᱮ ᱩᱱᱠᱤᱱ, ᱱᱩᱭ ᱫᱚ ᱢᱟᱱᱮ ᱤᱧ ᱛᱮᱧᱟᱝ ᱛᱮᱫ, ᱜᱚᱲᱚᱢ ᱛᱮᱫ, ᱦᱟᱛᱚᱢ ᱛᱮᱫ, ᱦᱚᱯᱚᱱ ᱛᱮᱫ, ᱦᱚᱯᱚᱱ ᱛᱮᱫ ᱠᱟᱱᱟ, ᱢᱟᱱᱮ ᱱᱤᱛᱚᱜ ᱴᱷᱤᱠ ᱜᱮ? ᱢᱟᱹᱨᱩ ᱛᱚ? ᱟᱪᱪᱷᱟ᱾ ᱚᱱᱟ ᱠᱟᱛᱷᱟ ᱜᱮ᱾ ᱟᱢ ᱡᱩᱫᱤ ᱚᱱᱠᱟ ᱜᱚᱲᱚᱢ ᱛᱮᱫ, ᱦᱟᱛᱚᱢ ᱛᱮᱫ ᱮᱢ ᱞᱟᱹᱭᱟ, ᱡᱟᱦᱟᱸᱭ ᱦᱚᱲ ᱫᱚ ᱥᱮᱱᱥᱮᱞᱮᱥ ᱩᱛᱟᱹᱨᱚᱜᱼᱟ, ᱫᱟᱜ ᱮ ᱠᱚᱠᱚᱭᱟ᱾ ᱟᱫᱚ ᱵᱟᱝᱟ, ᱠᱟᱛᱷᱟᱴᱟ ᱢᱟᱱᱮ ᱵᱮᱥ ᱧᱚᱜ ᱵᱟᱹᱧ ᱵᱩᱡᱷᱟᱹᱣᱟ ᱮᱱᱠᱷᱟᱱ ᱫᱚ ᱱᱟᱦᱟᱜ᱾ ᱵᱩᱡᱷᱟᱹᱣ ᱠᱮᱜᱼᱟ, ᱦᱮᱸ᱾ ᱵᱩᱡᱷᱟᱹᱣ ᱠᱮᱜᱼᱟ᱾ ᱯᱚᱭᱮᱱᱴ ᱠᱟᱛᱷᱟ ᱵᱚᱱ ᱨᱚᱯᱚᱲᱟ᱾ ᱯᱚᱭᱮᱱᱴ ᱠᱟᱛᱷᱟ ᱵᱚᱱ ᱨᱚᱯᱚᱲᱟ᱾ ᱢᱟ, ᱞᱟᱹᱭ ᱵᱤᱱ, ᱞᱟᱹᱭ ᱵᱤᱱ᱾ ᱯᱚᱭᱮᱱᱴ ᱠᱟᱛᱷᱟ, ᱦᱮᱸ? ᱦᱳᱭ, ᱦᱳᱭ᱾ ᱢᱟᱱᱮ ᱯᱚᱭᱮᱱᱴ ᱠᱟᱛᱷᱟ ᱫᱚ ᱪᱮᱫ ᱦᱚᱸ ᱵᱟᱝᱟ, ᱢᱟᱱᱮ ᱠᱟᱛᱷᱟ ᱦᱩᱭᱩᱜ ᱠᱟᱱᱟ, ᱦᱮᱸ᱾ ᱯᱨᱚᱰᱭᱩᱥᱚᱨ ᱜᱚᱝᱠᱮ ᱡᱟᱦᱟᱸ ᱠᱤᱱ ᱞᱟᱹᱭ ᱠᱮᱜᱼᱟ, ᱦᱳᱭ᱾ ᱦᱚᱸ᱾ ᱱᱤᱛᱚᱜ ᱢᱟ ᱨᱟᱱᱤ ᱢᱮᱰᱟᱢ ᱢᱟ ᱵᱟᱹᱪᱩᱜ ᱮᱭᱟ᱾ ᱦᱳᱭ᱾ ᱟᱫᱚ ᱱᱟᱣᱟ ᱞᱮᱠᱟᱛᱮ ᱪᱮᱫ ᱞᱮᱠᱟ ᱠᱤᱱ ᱞᱟᱹᱭ ᱠᱮᱜᱼᱟ? ᱦᱳᱭ, ᱢᱟᱱᱮ ᱱᱟᱣᱟ ᱦᱤᱨᱳᱭᱤᱱ ᱢᱤᱫᱴᱟᱝ ᱦᱟᱸᱜ ᱞᱤᱧ ᱧᱟᱢ ᱠᱟᱫᱮᱭᱟ, ᱩᱱᱤ ᱥᱟᱞᱟᱜ ᱜᱮ ᱟᱹᱵᱤᱱ ᱠᱟᱹᱴᱤᱡ ᱵᱤᱱ ᱩᱯᱨᱩᱢ ᱧᱚᱜᱚᱜ ᱠᱷᱟᱱ ᱫᱚ ᱥᱩᱴᱤᱝ ᱵᱤᱫᱟᱹᱞ ᱨᱮ ᱮᱴᱠᱮᱴᱚᱬᱮ ᱵᱟᱝ ᱦᱩᱭᱩᱜᱼᱟ᱾ ᱦᱩᱭᱩᱜᱼᱟ ᱟᱫᱚ᱾ ᱤᱱᱟᱹ ᱠᱟᱛᱷᱟ ᱜᱮ᱾ ᱮᱴᱟᱜᱟᱜ ᱠᱚᱫᱚ ᱪᱮᱫ ᱦᱚᱸ ᱵᱟᱝ᱾ ᱮᱴᱟᱜᱟᱜ ᱠᱟᱛᱷᱟ ᱫᱚ ᱵᱟᱝᱟ᱾ ᱟᱫᱚ ᱚᱱᱟᱜᱮ ᱟᱹᱞᱤᱧ ᱦᱟᱸᱜ ᱟᱫᱚ ᱩᱯᱨᱩᱢ ᱠᱚᱜᱮ ᱵᱚᱱ ᱪᱟᱞ ᱧᱚᱜᱚᱜᱼᱟ, ᱥᱮ ᱪᱮᱫ ᱵᱤᱱ ᱞᱟᱹᱭᱟ? ᱢᱟᱱᱮ ᱪᱟᱞᱚᱜ ᱟᱵᱚ, ᱪᱟᱯᱟᱞᱚᱜ ᱟᱵᱚ, ᱦᱟᱛᱟᱣ ᱟᱵᱚ, ᱦᱳᱭ, ᱦᱳᱭ᱾ ᱟᱫᱚ ᱤᱱᱟᱹᱜᱮ, ᱡᱟᱦᱟᱱᱟᱜ ᱠᱚᱫᱚ ᱵᱟᱝᱟ᱾ ᱦᱳᱭ, ᱚᱱᱟ ᱠᱚ ᱥᱮ ᱪᱮᱫ ᱠᱚᱵᱤᱱ ᱪᱤᱠᱟᱹᱭᱟ, ᱢᱟ ᱞᱚᱜᱚᱱ᱾ ᱦᱳᱭ, ᱚᱱᱟ ᱠᱟᱛᱷᱟ ᱠᱚᱜᱮ, ᱢᱟᱱᱮ ᱠᱟᱛᱷᱟ ᱫᱚ ᱦᱩᱭᱩᱜ ᱠᱟᱱᱟ ᱥᱩᱴᱤᱝ, ᱱᱚᱜᱼᱚᱭ ᱡᱮ ᱦᱟᱸᱜ ᱵᱚᱱ ᱥᱩᱴᱤᱝ ᱫᱚ, ᱦᱳᱭ, ᱦᱳᱭ᱾ ᱢᱟᱱᱮ ᱟᱹᱞᱤᱧ ᱡᱟᱦᱟᱸ ᱛᱤᱱᱟᱹᱜ ᱞᱤᱧ ᱥᱩᱴᱤᱝ ᱠᱟᱜᱼᱟ, ᱚᱱᱟ ᱦᱟᱸᱜ ᱠᱟᱹᱴᱤᱡ ᱞᱤᱧ ᱞᱟᱹᱭᱟ ᱵᱤᱱᱟ᱾ ᱤᱱᱟᱹ ᱛᱟᱭᱚᱢ ᱦᱟᱸᱜ ᱟᱹᱵᱤᱱ ᱛᱤᱱᱟᱹᱜ ᱦᱟᱸᱜ ᱵᱤᱱ ᱥᱩᱴᱤᱝ ᱠᱟᱜᱼᱟ, ᱚᱱᱟ ᱵᱤᱱ ᱞᱟᱹᱭ ᱧᱚᱜᱟ᱾ ᱟᱹᱞᱤᱧ ᱫᱚ ᱱᱤᱛᱚᱜ ᱫᱷᱟᱹᱵᱤᱡ ᱛᱮ ᱢᱚᱴᱟᱢᱩᱴᱤ ᱱᱟᱱᱦᱟ ᱱᱟᱱᱦᱤ᱾ ᱤᱧ ᱢᱟ ᱵᱟᱨᱭᱟ ᱜᱟᱱ ᱜᱮ, ᱟᱢ? ᱤᱧ ᱥᱟᱲᱮ ᱵᱟᱨᱭᱟ ᱜᱟᱱ ᱯᱟᱞᱤᱧ ᱠᱚᱨᱟᱣ ᱠᱮᱫ ᱛᱟᱞᱟᱝᱟ᱾ ᱥᱟᱲᱮ ᱵᱟᱨᱭᱟ ᱫᱚ ᱚᱠᱟ ᱞᱮᱠᱟ? ᱥᱟᱲᱮ ᱵᱟᱨᱭᱟ ᱫᱚ ᱢᱟᱱᱮ ᱟᱢ ᱠᱷᱚᱱ ᱠᱟᱹᱴᱤᱡ ᱰᱷᱮᱨ ᱫᱷᱟᱨᱟ᱾ ᱛᱟ ᱢᱟᱱᱮ, ᱦᱮᱸ᱾ ᱵᱟᱢ ᱵᱩᱡᱷᱟᱹᱣ ᱞᱮᱜᱼᱟ? ᱦᱮᱸ᱾ ᱟᱪᱪᱷᱟ ᱢᱮᱰᱟᱢ, ᱟᱹᱵᱤᱱ ᱵᱤᱱ ᱵᱩᱡᱷᱟᱹᱣ ᱞᱮᱜᱼᱟ? ᱵᱟᱝᱟ, ᱵᱟᱝᱟ, ᱵᱟᱝᱟ᱾ ᱥᱟᱲᱮ ᱵᱟᱨᱭᱟ ᱢᱟᱱᱮ ᱵᱟᱨᱭᱟ ᱫᱚ ᱮᱠᱫᱚᱢ ᱥᱟᱯᱷᱟ ᱥᱟᱹᱯᱷᱤ, ᱨᱟᱯᱷᱟ ᱥᱟᱯᱷᱟ, ᱠᱞᱤᱭᱟᱨ, ᱟᱪᱪᱷᱟ, ᱠᱚᱢᱯᱞᱤᱴ᱾ ᱟᱨ ᱢᱤᱫᱴᱟᱝ ᱫᱚ? ᱟᱨ ᱡᱚ ᱟᱫᱷᱟ, ᱦᱮᱸ᱾ ᱚᱱᱟ ᱫᱚ ᱯᱚᱨᱢᱚ ᱜᱮ ᱦᱮᱡ ᱟᱠᱟᱱᱟ᱾ ᱯᱚᱨᱢᱚ ᱜᱮ ᱦᱮᱡ ᱟᱠᱟᱱᱟ᱾ ᱯᱚᱨᱢᱚ ᱠᱷᱟᱱ᱾ ᱟᱪᱪᱷᱟ, ᱟᱹᱵᱤᱱᱟᱜ ᱢᱮᱰᱟᱢ ᱢᱟᱥᱮ᱾ ᱟᱹᱞᱤᱧ? ᱦᱮᱸ᱾ ᱟᱹᱞᱤᱧ ᱫᱚ ᱫᱚᱢᱮ ᱰᱷᱮᱨ ᱞᱤᱧ ᱠᱚᱨᱟᱣ ᱠᱟᱜᱼᱟ᱾ ᱦᱮᱸ? ᱫᱚᱢᱮ ᱰᱷᱮᱨ? ᱢᱟᱱᱮ ᱟᱹᱰᱤ ᱜᱟᱱ? ᱟᱹᱰᱤ ᱜᱟᱱ᱾ ᱠᱷᱩᱵ ᱥᱚᱠᱛᱚ᱾ ᱢᱳᱵᱟᱭᱤᱞ ᱮᱢ ᱫᱚᱦᱚ ᱠᱟᱜᱼᱟ᱾ ᱤᱭᱟᱹ, ᱢᱮᱰᱟᱢ, ᱢᱟᱥᱮ ᱠᱟᱹᱴᱤᱡ ᱢᱟᱥᱮ, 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 ᱪᱮᱫ ᱪᱮᱱᱮᱞ, ᱚᱠᱟ ᱵᱷᱤᱰᱤᱭᱳ ᱠᱚ ᱢᱟᱥᱮ ᱞᱟᱹᱭ ᱵᱤᱱ, ᱪᱮᱱᱮᱞ ᱠᱚ? ᱠᱟᱛᱷᱟ ᱫᱚ ᱱᱚᱝᱠᱟ ᱠᱟᱱᱟ᱾ ᱦᱮᱸ᱾ ᱦᱮᱸ᱾ ᱢᱤᱫᱴᱤᱡ ᱦᱚᱸ ᱵᱟᱭ ᱨᱤᱞᱤᱡᱽ ᱠᱟᱱᱟ᱾ ᱚ, ᱛᱚᱵᱮ ᱱᱮ, ᱢᱟᱱᱮ ᱨᱤᱞᱤᱡᱽ ᱫᱚ ᱟᱹᱣᱨᱤ ᱨᱤᱞᱤᱡᱚᱜᱼᱟ? ᱚᱦᱚᱸ᱾ ᱟᱹᱰᱤ ᱜᱟᱱᱤᱧ ᱠᱚᱨᱟᱣ ᱠᱟᱜᱼᱟ, ᱮᱠᱷᱚᱱ ᱟᱹᱣᱨᱤ ᱨᱤᱞᱤᱡᱽ᱾ ᱚᱦᱚ, ᱤᱧ ᱫᱚᱧ ᱵᱷᱟᱵᱤ ᱠᱮᱜᱼᱟ ᱨᱤᱞᱤᱡᱽ ᱪᱟᱵᱟ ᱟᱠᱟᱱᱟ, ᱧᱮᱞ ᱫᱟ᱾ ᱢᱟᱱᱮ ᱫᱤᱥᱚᱢ ᱦᱚᱲ ᱫᱚ ᱟᱹᱣᱨᱤ ᱠᱚ ᱧᱟᱢᱟ᱾ ᱟᱹᱣᱨᱤ ᱠᱚ ᱧᱟᱢᱟ᱾ ᱟᱹᱣᱨᱤ, ᱟᱹᱣᱨᱤ ᱠᱚ ᱧᱟᱢᱟ᱾ ᱚᱦᱚ᱾ ᱢᱟᱱᱮ ᱟᱵᱚ ᱧᱮᱞ ᱵᱤᱱ, ᱚᱱᱟ ᱮᱴᱟᱜ ᱪᱮᱱᱮᱞ ᱠᱟᱛᱷᱟ ᱢᱟ ᱵᱟᱹᱞᱤᱧ ᱞᱟᱹᱭ ᱫᱟᱲᱮᱭᱟᱜᱼᱟ᱾ ᱡᱟᱦᱟᱸ ᱪᱮᱱᱮᱞ ᱨᱮ ᱟᱞᱟᱝ ᱰᱮᱞᱤ, ᱦᱳᱭ, ᱢᱟᱱᱮ ᱰᱟᱞᱤ ᱞᱟᱝ ᱠᱚᱨᱟᱣᱮᱜᱼᱟ, ᱦᱳᱭ, ᱚᱱᱟ ᱪᱮᱱᱮᱞ ᱫᱚ ᱚᱱᱠᱟ ᱮᱲᱮ ᱮᱯᱲᱮ ᱠᱟᱛᱷᱟ ᱠᱚᱫᱚ ᱵᱟᱝ᱾ ᱥᱩᱴᱤᱝ ᱠᱮᱜᱼᱟᱢ ᱢᱟᱱᱮ ᱚᱱᱟ ᱫᱚ ᱨᱤᱞᱤᱡᱟᱭ ᱢᱟᱱᱮ ᱨᱤᱞᱤᱡ, ᱨᱤᱞᱤᱡ᱾ ᱚᱠᱟ ᱦᱤᱞᱳᱜ ᱥᱩᱴᱤᱝ ᱚᱱᱟ ᱢᱟᱲᱟᱝ ᱦᱤᱞᱳᱜ ᱦᱚᱸᱭ ᱨᱤᱞᱤᱡ ᱫᱟᱲᱮᱭᱟᱜᱼᱟ᱾ ᱠᱚᱱᱯᱷᱟᱨᱢ, ᱵᱩᱡᱷᱟᱹᱣ ᱥᱮ ᱢᱮᱰᱟᱢ? ᱱᱚᱝᱠᱟ ᱦᱚᱸ ᱦᱩᱭ ᱟᱠᱟᱱᱟ, ᱦᱳᱭ, ᱟᱞᱮ ᱢᱤᱢᱤᱫᱴᱟᱝ ᱵᱷᱤᱰᱤᱭᱳ ᱵᱟᱞᱮ ᱥᱩᱴᱤᱝ ᱠᱟᱜᱼᱟ᱾ ᱦᱚᱸ᱾ ᱠᱤᱱᱛᱩ ᱨᱤᱞᱤᱡ ᱟᱠᱟᱱᱟ᱾ ᱢᱮᱱᱠᱷᱟᱱ ᱨᱤᱞᱤᱡ ᱟᱠᱟᱱᱟ᱾ ᱱᱚᱣᱟ ᱪᱮᱱᱮᱞ ᱱᱩᱱᱟᱹᱜ ᱜᱮᱨᱮᱱᱴᱤ᱾ ᱱᱩᱱᱟᱹᱜ ᱜᱮᱨᱮᱱᱴᱤ, ᱤᱭᱩᱴᱤᱭᱩᱵ ᱨᱮᱞᱮ ᱧᱮᱞᱟ, ᱭᱟ, ᱱᱚᱣᱟ ᱫᱚ ᱛᱤᱥ ᱵᱚᱱ ᱥᱩᱴᱤᱝ ᱠᱮᱜᱼᱟ? ᱥᱩᱴᱤᱝ ᱠᱮᱜᱼᱟ᱾ ᱢᱮᱱᱠᱷᱟᱱ ᱵᱟᱞᱮ ᱥᱩᱴᱤᱝ ᱠᱟᱜᱼᱟ, ᱨᱤᱞᱤᱡ ᱠᱚᱜᱼᱟ᱾ ᱨᱤᱞᱤᱡ ᱠᱚᱜᱼᱟ᱾ ᱵᱟᱯ ᱨᱮ, ᱟᱹᱵᱤᱱᱟᱜ ᱵᱷᱳᱴ ᱴᱷᱤᱠ ᱜᱮᱭᱟ ᱛᱚ? ᱦᱮᱸ? ᱦᱮᱸ, ᱵᱚᱦᱚᱜ ᱢᱟ ᱴᱷᱤᱠ ᱜᱮᱭᱟ᱾ ᱴᱷᱤᱠ ᱜᱮᱭᱟ᱾ ᱵᱟᱝ ᱨᱤᱞᱤᱡᱽ ᱟᱠᱟᱱᱟ, ᱦᱮᱸ᱾ ᱢᱟᱱᱮ ᱵᱟᱯᱮ ᱥᱮᱴᱤᱝ ᱟᱠᱟᱫᱼᱟ, ᱨᱤᱞᱤᱡᱽ ᱟᱠᱟᱱᱟ ᱟᱨ ᱤᱭᱩᱴᱩᱵ ᱦᱚᱲ ᱠᱚᱠᱚ ᱧᱮᱞ ᱠᱮᱫ ᱜᱮᱭᱟ ᱠᱚ᱾ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ ᱚᱠᱟ ᱞᱮᱠᱟ, ᱢᱮᱱᱠᱷᱟᱱ ᱵᱤᱱ ᱥᱩᱴᱤᱝ ᱛᱮ ᱨᱤᱞᱤᱡᱽ ᱟᱠᱟᱱᱟ᱾ ᱨᱤᱞᱤᱡᱽ ᱟᱠᱟᱱᱟ᱾ ᱵᱟᱯ ᱨᱮ᱾ ᱚᱞ ᱠᱟᱛᱮ ᱞᱤᱧ ᱮᱢᱟ ᱠᱳᱨᱴ ᱯᱮᱯᱟᱨ ᱨᱮ᱾ ᱠᱳᱨᱴ ᱯᱮᱯᱟᱨ ᱨᱮᱞᱤᱧ ᱚᱞ ᱫᱟᱲᱮᱭᱟᱜᱼᱟ ᱞᱤᱧ᱾ ᱚᱞ ᱫᱟᱲᱮᱭᱟᱜᱼᱟ ᱞᱤᱧ᱾ ᱡᱩᱫᱤ ᱵᱤᱱ ᱥᱩᱴᱤᱝ ᱛᱮ ᱛᱟᱯᱮ ᱨᱤᱞᱤᱡᱽ ᱟᱠᱟᱱᱟ, ᱛᱚᱵᱮ ᱢᱟᱥᱮ ᱢᱟᱥᱮ ᱫᱮᱠᱷᱟᱣᱟᱹᱧ ᱵᱤᱱ ᱢᱟ᱾ ᱢᱟᱱᱮ ᱚᱱᱟ ᱱᱚᱰᱮ ᱫᱚ ᱵᱟᱝᱟ, ᱱᱚᱰᱮ ᱫᱚ ᱵᱟᱝ ᱧᱮᱞᱚᱜᱚᱜᱼᱟ᱾ ᱟᱫᱚ? ᱢᱟᱱᱮ ᱚᱱᱟ ᱫᱚ ᱠᱤᱪᱷᱤ ᱜᱟᱱ ᱦᱚᱲ, ᱠᱤᱪᱷᱤ ᱜᱟᱱ ᱦᱚᱲ ᱜᱟᱰᱟ ᱫᱷᱟᱨᱮ ᱫᱩᱲᱩᱵ ᱛᱩᱞᱩᱡ ᱦᱚᱸᱠᱚ ᱧᱮᱞ ᱟᱠᱟᱫᱼᱟ᱾ ᱟᱨ ᱠᱤᱪᱷᱤ ᱜᱟᱱ ᱦᱚᱲ ᱫᱚ ᱜᱤᱛᱤᱡ ᱛᱩᱞᱩᱡ ᱦᱚᱸᱠᱚ ᱧᱮᱞ ᱠᱟᱜᱼᱟ ᱟᱨ ᱫᱟᱠᱟ ᱡᱚᱢ ᱛᱩᱞᱩᱡ ᱦᱚᱸᱠᱚ ᱧᱮᱞ ᱠᱟᱜᱼᱟ᱾ ᱚᱱᱟ ᱫᱚ ᱚᱠᱟ ᱞᱮᱠᱟ ᱠᱚ ᱧᱮᱞ ᱠᱮᱜᱼᱟ? ᱚᱱᱟ ᱫᱚ ᱢᱳᱵᱟᱭᱤᱞ ᱨᱮ᱾ ᱢᱳᱵᱟᱭᱤᱞ ᱨᱮ, ᱟᱠᱚᱣᱟᱜ ᱢᱳᱵᱟᱭᱤᱞ ᱨᱮ᱾ ᱟᱠᱚᱣᱟᱜ ᱢᱳᱵᱟᱭᱤᱞ ᱨᱮ ᱠᱚ ᱧᱮᱞ ᱠᱟᱜᱼᱟ᱾ ᱯᱩᱨᱟᱹ ᱵᱤᱱ ᱞᱟᱹᱭᱟ ᱥᱮ ᱵᱟᱠᱷᱟᱱ ᱫᱚ ᱪᱮᱫ ᱠᱚᱧ ᱵᱩᱡᱷᱟᱹᱣᱮᱫᱼᱟ? ᱦᱳᱭ᱾ ᱟᱫᱚ ᱪᱮᱫ ᱞᱤᱧ ᱢᱮᱱᱟ, ᱡᱟᱦᱟᱸ ᱦᱩᱭᱩᱜᱟᱜ ᱢᱟ ᱦᱩᱭᱮᱱᱟ᱾ ᱟᱫᱚ ᱫᱩᱥᱨᱟᱹ ᱫᱚ ᱱᱮᱰᱟ ᱜᱚᱴᱟ ᱠᱟᱛᱮ ᱵᱚᱱ ᱧᱟᱯᱟᱢᱟ ᱟᱫᱚ᱾ ᱧᱟᱯᱟᱢᱟ ᱵᱚᱱ ᱥᱮ ᱵᱟᱝ? ᱧᱟᱯᱟᱢᱟ ᱵᱚᱱ᱾ ᱦᱳᱭ᱾ ᱱᱚᱣᱟ ᱫᱚ ᱟᱨᱦᱚᱸ ᱚᱠᱟ ᱞᱮᱠᱟᱱ ᱠᱟᱛᱷᱟ? ᱢᱟᱱᱮ ᱥᱩᱴᱤᱝ ᱨᱮ, ᱥᱩᱴᱤᱝ ᱨᱮ ᱠᱮᱢᱮᱨᱟ ᱥᱟᱢᱱᱟ ᱨᱮᱵᱚᱱ ᱧᱟᱯᱟᱢᱟ᱾ ᱟᱹᱵᱤᱱ ᱢᱟ ᱠᱟᱛᱷᱟ ᱞᱮᱠᱟ ᱵᱤᱱ ᱞᱟᱹᱭᱟ ᱥᱮ, ᱡᱮᱢᱚᱱ ᱱᱚᱰᱮ ᱠᱷᱚᱱ ᱫᱟᱹᱲ ᱜᱮ ᱥᱟᱱᱟᱧ ᱠᱟᱱᱟ᱾ ᱵᱟᱝᱟ, ᱚᱱᱠᱟ ᱫᱚ ᱵᱟᱝ᱾ ᱫᱟᱹᱲ ᱠᱟᱛᱷᱟ ᱠᱚᱫᱚ ᱵᱟᱝ ᱠᱟᱹᱨᱩ ᱢᱟᱹᱨᱩ ᱫᱚ ᱱᱤᱱᱟᱹᱜ ᱠᱤᱱ ᱵᱮᱥᱟ᱾ ᱚᱠᱚᱭᱟᱜ ᱠᱷᱟᱨᱟᱯ ᱵᱟᱹᱠᱤᱱ ᱢᱚᱱᱮᱭᱟ᱾ ᱵᱟᱹᱠᱤᱱ ᱢᱚᱱᱮᱭᱟ, ᱡᱩᱫᱤ ᱦᱚᱸ ᱡᱟᱦᱟᱸᱭ ᱫᱟᱹᱲᱟᱭ, ᱩᱱᱤ ᱟᱨᱦᱚᱸ ᱠᱤᱱ ᱜᱚᱦᱚᱲ ᱨᱩᱣᱟᱹᱲᱟ᱾ ᱜᱚᱦᱚᱲ ᱨᱩᱣᱟᱹᱲᱟ᱾ ᱱᱚᱣᱟ ᱜᱮᱨᱮᱱᱴᱤ᱾ ᱜᱮᱨᱮᱱᱴᱤ᱾ 100% ᱱᱚᱣᱟ ᱫᱚ ᱥᱚᱛᱚ ᱥᱟᱹᱨᱤ᱾ ᱯᱨᱚᱰᱭᱩᱥᱚᱨ ᱜᱚᱝᱠᱮ ᱦᱟᱸᱜ ᱡᱟᱦᱟᱸᱭ ᱞᱟᱹᱭᱮᱫ ᱛᱟᱦᱮᱸᱜ, ᱵᱩᱡᱷᱟᱹᱣ ᱥᱮ? ᱦᱳᱭ, ᱦᱳᱭ᱾ ᱱᱤᱭᱟᱹ ᱛᱟᱭᱚᱢ ᱦᱟᱸᱜ ᱟᱵᱚ ᱢᱤᱫ ᱴᱷᱮᱡ ᱵᱚᱱ ᱠᱚᱨᱟᱣᱟ᱾ ᱠᱚᱨᱟᱣᱟ ᱦᱟᱸᱜ᱾ ᱟᱨ ᱪᱮᱫ ᱵᱚ ᱠᱚᱨᱟᱣᱟ? ᱯᱷᱤᱞᱢ ᱥᱩᱴᱤᱝ ᱵᱚ ᱠᱚᱨᱟᱣᱟ᱾ ᱯᱷᱤᱞᱢ ᱥᱩᱴᱤᱝ ᱦᱟᱸᱜ ᱵᱚᱱ ᱠᱚᱨᱟᱣᱟ᱾ ᱮᱴᱟᱜᱟᱜ ᱠᱚᱫᱚ ᱪᱮᱫ ᱦᱚᱸ ᱵᱟᱝ᱾ ᱯᱷᱤᱞᱢ ᱥᱩᱴᱤᱝ ᱵᱚᱱ ᱠᱚᱨᱟᱣᱟ ᱟᱹᱰᱤ ᱞᱚᱜᱚᱱ ᱦᱟᱸᱜ᱾ ᱦᱳᱭ᱾ ᱢᱟᱱᱮ ᱠᱟᱛᱷᱟᱴᱟ ᱦᱩᱭᱩᱜ ᱠᱟᱱᱟ, ᱩᱱᱤ ᱡᱮ ᱢᱟᱨᱮ ᱦᱤᱨᱳᱭᱤᱱ ᱡᱟᱦᱟᱸᱭ ᱛᱟᱞᱮ ᱨᱟᱱᱤ ᱢᱮᱰᱟᱢ ᱢᱤᱫᱴᱟᱝ ᱮ ᱛᱟᱦᱮᱸ ᱠᱟᱱᱟ, ᱩᱱᱤ ᱨᱤᱥᱮᱱᱴᱞᱤ ᱡᱟᱶᱟᱭᱮᱱᱟᱭ, ᱵᱩᱡᱷᱟᱹᱣ᱾ ᱤᱧ ᱫᱚ ᱧᱮᱞ ᱜᱚᱫ ᱠᱟᱫᱮᱭᱟ ᱥᱮ ᱵᱟᱝ? ᱧᱮᱞ ᱠᱟᱫᱮ ᱵᱤᱱ, ᱟᱹᱰᱤ ᱜᱟᱱ ᱵᱷᱤᱰᱤᱭᱳ᱾ ᱟᱹᱰᱤ ᱜᱟᱱ ᱵᱷᱤᱰᱤᱭᱳ, ᱩᱱᱤ ᱫᱚ ᱟᱹᱰᱤ ᱜᱟᱱ ᱪᱟᱯᱟᱫ ᱜᱤᱰᱤ ᱞᱮᱠᱟ ᱵᱷᱤᱰᱤᱭᱳ᱾ ᱡᱟᱶᱟᱭᱮᱱ ᱠᱷᱟᱱ ᱟᱫᱚ ᱦᱟᱸᱜ ᱯᱨᱚᱰᱭᱩᱥᱚᱨ ᱜᱚᱝᱠᱮ ᱞᱟᱹᱭᱮᱫᱟᱭ ᱡᱮ ᱱᱤᱛ ᱫᱚ ᱵᱟᱵᱚᱱ ᱟᱹᱜᱩ ᱦᱟᱛᱟᱲᱮᱭᱟ ᱩᱱᱤ ᱫᱚ᱾ ᱟᱡ ᱡᱟᱶᱟᱭ ᱨᱟᱹᱜᱤᱜ ᱟᱭ, ᱪᱤᱠᱟᱹᱜ ᱟᱭ? ᱦᱳᱭ, ᱨᱟᱹᱜᱤᱭᱟᱭ᱾ ᱦᱳᱭ᱾ ᱡᱟᱶᱟᱭᱮᱱᱟᱭ ᱡᱮᱦᱮᱛᱩ᱾ ᱡᱟᱶᱟᱭᱮᱱᱟᱭ ᱥᱮ, ᱢᱟ ᱵᱟᱠᱷᱟᱡ ᱞᱟᱜᱟ ᱚᱰᱚᱠ ᱠᱮᱭᱟᱭ, ᱪᱷᱟᱹᱰᱩᱭᱚᱜᱼᱟᱭ ᱵᱟᱠᱷᱟᱡ᱾ ᱮᱱᱛᱮ ᱦᱟᱯᱮ ᱠᱤ ᱛᱟᱦᱮᱸ ᱵᱟᱲᱟ ᱞᱮᱱ ᱜᱮᱠᱤᱱ᱾ ᱟᱫᱚ ᱱᱟᱣᱟ ᱦᱤᱨᱳᱭᱤᱱ ᱯᱟᱱᱛᱮ ᱛᱚᱞᱟᱥ ᱠᱟᱛᱮ ᱚᱱᱮ ᱦᱟᱸᱜ ᱢᱚᱱᱮ ᱢᱚᱱᱮ ᱛᱮ ᱵᱷᱟᱹᱵᱤ ᱠᱟᱛᱮ ᱟᱹᱵᱤᱱ ᱦᱟᱸᱜ ᱮ ᱠᱚᱱᱴᱟᱠᱴ ᱠᱮᱫ ᱵᱤᱱᱟ᱾ ᱠᱚᱱᱴᱟᱠᱴ ᱠᱮᱫ ᱟᱹᱰᱤ ᱱᱟᱯᱟᱭᱮᱱᱟ᱾ ᱟᱹᱰᱤ ᱱᱟᱯᱟᱭᱮᱱᱟ᱾ ᱨᱚᱯᱚᱲ ᱠᱟᱛᱮ ᱟᱹᱞᱤᱧ ᱫᱚᱞᱤᱧ ᱵᱩᱡᱷᱟᱹᱣ ᱠᱮᱭᱟ, ᱟᱹᱰᱤ ᱠᱚᱲᱟ ᱜᱟᱱᱚᱜᱼᱟ᱾ ᱟᱹᱰᱤ ᱠᱚᱲᱟ ᱜᱟᱱᱚᱜᱼᱟ᱾ ᱟᱵᱚᱣᱟᱜ ᱵᱷᱤᱰᱤᱭᱳ ᱫᱚᱭ ᱫᱟᱹᱲᱟᱭ᱾ ᱫᱟᱹᱲᱟᱭ᱾ ᱟᱨ ᱡᱟᱦᱟᱸᱭ ᱧᱮᱞᱟᱭ ᱵᱤᱱ ᱥᱟᱵᱥᱠᱨᱟᱭᱤᱵ ᱛᱮ ᱵᱟᱭ ᱛᱟᱦᱮᱸ ᱫᱟᱲᱮᱭᱟᱜᱼᱟ᱾ ᱯᱩᱨᱟᱹ ᱱᱚᱣᱟ ᱫᱚ ᱟᱵᱚ ᱳᱰᱤᱥᱟ ᱪᱮᱫ, ᱳᱰᱤᱥᱟ ᱵᱟᱦᱨᱮ ᱦᱚᱸᱭ ᱫᱟᱹᱲᱟ᱾ ᱫᱟᱹᱲᱟ᱾ ᱟᱨ ᱞᱟᱭᱤᱠ ᱦᱚᱸᱭ ᱞᱟᱭᱤᱠ᱾ ᱦᱮᱸ᱾ ᱟᱨ ᱠᱚᱢᱮᱱᱴ ᱦᱚᱸᱭ ᱢᱟᱨᱟᱣ᱾ ᱢᱟᱨᱟᱣ ᱩᱛᱟᱹᱨ ᱟᱠᱚ᱾ ᱟᱨ ᱥᱮᱭᱟᱨ ᱦᱚᱸᱠᱚ ᱥᱮᱭᱟᱨᱟ᱾ ᱦᱮᱸ, ᱥᱮᱭᱟᱨ ᱟᱠᱚ ᱵᱟᱠᱷᱟᱱ ᱠᱚ ᱥᱮᱭᱟᱭᱟ, ᱱᱤᱭᱟᱹ ᱜᱮᱛᱚ᱾ ᱢᱟᱨᱮ ᱞᱮᱱᱠᱷᱟᱱ᱾ ᱵᱟᱠᱚ ᱥᱮᱭᱟᱨ ᱠᱷᱟᱱ ᱟᱡ ᱛᱮ ᱥᱮᱭᱟᱜᱼᱟ᱾ ᱥᱮᱭᱟᱜᱼᱟ᱾ ᱵᱟᱴ ᱪᱮᱫ ᱠᱚᱪᱚ ᱥᱮᱭᱟᱨᱮᱜᱼᱟ ᱠᱤᱱ, ᱪᱤᱠᱟᱹᱭᱮᱜᱼᱟ ᱠᱤᱱ᱾ ᱟᱹᱵᱤᱱᱟᱜ ᱵᱚᱦᱚᱜ ᱴᱷᱤᱠ ᱜᱮᱭᱟ ᱛᱚ? ᱢᱟᱲᱟᱝ ᱞᱟᱹᱭ ᱵᱤᱱ ᱥᱮ, ᱱᱚᱰᱮ ᱛᱟᱞᱟ ᱦᱚᱨ ᱨᱮ ᱠᱷᱟᱹᱞᱤ ᱪᱤᱠᱟ ᱪᱟᱵᱟ ᱠᱤᱫᱤᱧᱟ ᱵᱤᱱ᱾ ᱨᱟᱹᱜᱤᱜ ᱠᱟᱱᱟ᱾ ᱨᱟᱹᱜᱤᱜ ᱠᱟᱱᱟ ᱥᱮ? ᱠᱷᱟᱹᱞᱤ ᱟᱹᱵᱤᱱᱟᱜ ᱧᱮᱞ ᱛᱮᱜᱮ ᱤᱧ ᱪᱤᱠᱟᱹᱭᱟ, ᱟᱹᱵᱤᱱ ᱫᱚ ᱠᱟᱹᱨᱩ ᱢᱟᱨᱟ, ᱠᱟᱹᱨᱩ ᱢᱟᱹᱨᱩ ᱠᱟᱱᱟ ᱵᱤᱱ ᱛᱚ᱾ ᱠᱟᱹᱨᱩ ᱢᱟᱹᱨᱩ, ᱥᱟᱹᱨᱩ ᱢᱟᱹᱨᱩ, ᱪᱤᱞᱤ ᱠᱚᱪᱚ ᱱᱟᱦᱟᱜ᱾ ᱭᱮᱥ, ᱭᱮᱥ, ᱢᱟᱹᱨᱩ, ᱭᱮᱥ, ᱢᱟᱹᱨᱩ, ᱢᱟᱹᱨᱩ, ᱢᱟᱹᱨᱩ᱾ ᱪᱤᱠᱟᱹ ᱠᱟᱱᱟ ᱵᱤᱱ ᱟᱹᱵᱤᱱ ᱫᱚ? ᱚᱪᱚᱜ ᱵᱤᱱ, ᱚᱪᱚᱜ ᱵᱤᱱ᱾ ᱚᱪᱚᱜ ᱠᱟᱱᱟ ᱵᱤᱱ ᱥᱮ ᱮᱢᱟ ᱵᱤᱱᱟ? ᱠᱷᱟᱹᱞᱤ ᱦᱮᱱᱟᱝ ᱠᱷᱚᱱᱟᱜ ᱠᱤᱱ ᱯᱚᱨᱮᱥᱟᱱ ᱪᱟᱵᱟ ᱠᱤᱱᱟ᱾ ᱧᱮᱞ ᱵᱤᱱ ᱥᱮ ᱪᱟᱹᱴᱠᱤᱧ ᱮᱢᱟ ᱵᱤᱱᱟ ᱦᱟᱸᱜ᱾ ᱠᱷᱟᱹᱞᱤ᱾ ᱵᱟᱯ ᱨᱮ᱾ ᱪᱮᱫ, ᱟᱹᱰᱤ ᱡᱳᱨᱮᱢ ᱞᱟᱸᱫᱟ ᱠᱮᱫ ᱫᱚ, ᱱᱤᱛ ᱜᱮᱢ ᱫᱟᱞ ᱞᱤᱧᱟ ᱢᱮᱱᱛᱮ ᱮᱢ, ᱡᱩᱛᱟᱹ ᱠᱚᱢ ᱨᱟᱠᱟᱵ ᱠᱮᱫᱟ, ᱟᱨᱦᱚᱸ ᱱᱤᱛ ᱜᱮᱢ ᱞᱟᱸᱫᱟ ᱠᱮᱫᱟ᱾ ᱵᱩᱡᱷᱟᱹᱣ ᱵᱤᱱ, ᱵᱩᱡᱷᱟᱹᱣ ᱵᱤᱱ᱾ ᱦᱮᱸ᱾ ᱚᱱᱟ ᱫᱚᱧ ᱟᱠᱴᱤᱝ ᱮᱫ ᱛᱟᱦᱮᱸᱱ᱾ ᱮᱠᱴᱤᱝ ᱮᱫ ᱛᱟᱦᱮᱸᱫ ᱟᱢ? ᱦᱳᱭ᱾ ᱣᱟᱣ! ᱳ ᱱᱳ! ᱟᱢ ᱵᱤᱱ ᱵᱚᱛᱚᱨ ᱞᱮᱱᱟ? ᱵᱚᱛᱚᱨ ᱢᱟᱱᱮ? ᱯᱩᱨᱟᱹ ᱞᱤᱧ ᱵᱚᱛᱚᱨ, ᱤᱧ ᱵᱟᱞᱵᱟᱞᱟᱣ ᱮᱱᱟᱹᱧ, ᱦᱟᱭ ᱮᱱᱟᱹᱧ᱾ ᱤᱧ ᱢᱟ ᱢᱤᱫ ᱠᱮᱪᱟᱜ ᱠᱚᱞᱡᱟ ᱢᱟ ᱢᱤᱫ ᱥᱮᱱ ᱰᱷᱟᱠᱟ ᱥᱟᱦᱟ ᱞᱮᱱ ᱛᱤᱧᱟ᱾ ᱱᱤᱛᱚᱜ ᱵᱤᱱ ᱯᱟᱹᱛᱭᱟᱹᱣ ᱟᱹᱫᱤᱧᱟ ᱛᱚ? ᱠᱚᱲᱟᱢ ᱨᱮ ᱠᱟᱹᱴᱤᱡ ᱤᱧ ᱛᱷᱩᱣᱟᱱ ᱜᱮ, ᱟᱢᱮᱢ ᱛᱷᱩ ᱦᱮᱱᱟᱜ ᱛᱟᱢᱟ ᱥᱮ ᱤᱧ 2 ᱠᱤᱞᱳ ᱜᱟᱱ ᱩᱫᱷᱟᱹᱨᱤᱧ ᱮᱢᱟ ᱛᱟᱢᱟ? ᱵᱟᱝᱟ, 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 ᱤᱧᱟᱹᱜ ᱛᱷᱩ ᱢᱮᱱᱟᱜ ᱜᱮᱭᱟ, ᱦᱟᱯᱮ᱾ ᱵᱟᱠᱷᱟᱱ ᱵᱟᱹᱱᱩᱜ ᱛᱟᱹᱵᱤᱱ ᱠᱷᱟᱱ ᱤᱧ ᱛᱟᱹᱱᱤᱡ ᱠᱚᱭ ᱦᱟᱛᱟᱣᱤᱧ ᱵᱟᱝᱟ, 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 ᱩᱱᱟᱹᱜ ᱵᱟᱹᱞᱤᱧ ᱦᱚᱨᱚᱵᱚᱨᱚ᱾ ᱩᱫᱷᱟᱹᱨ ᱫᱚ ᱵᱟᱵᱚᱱ, ᱩᱫᱷᱟᱹᱨ ᱫᱚ ᱵᱟᱵᱚᱱ᱾ ᱵᱟᱵᱚ ᱠᱚᱯᱚᱭᱟ᱾ ᱩᱫᱷᱟᱹᱨ ᱡᱮ ᱡᱟᱦᱟᱨᱟᱜ ᱡᱮ ᱡᱟᱦᱟᱨᱟᱜ ᱜᱮ ᱱᱚᱣᱟ᱾ ᱢᱟᱱᱮ ᱱᱚᱣᱟ ᱫᱚ ᱛᱚᱵᱮ ᱮᱠᱴᱤᱝ᱾ ᱦᱳᱭ, ᱮᱠᱴᱤᱝ᱾ ᱚᱱᱮ ᱡᱮ ᱨᱟᱹᱜᱤ ᱮᱜᱮᱨ ᱠᱮᱫ ᱞᱤᱧ ᱫᱚᱢ ᱠᱷᱟᱹᱞᱤ ᱜᱮ ᱛᱚᱵᱮ? ᱚ, ᱠᱷᱟᱹᱞᱤ ᱜᱮ, ᱚᱱᱟ ᱠᱚᱫᱚ ᱠᱷᱟᱹᱞᱤ ᱜᱮ᱾ ᱠᱷᱟᱹᱞᱤ ᱜᱮ? ᱠᱷᱟᱹᱞᱤ ᱜᱮ᱾ ᱚᱱᱞᱤ ᱮᱠᱴᱤᱝ? ᱦᱳᱭ᱾ ᱢᱟᱱᱮ ᱢᱚᱱᱮ ᱛᱮᱫᱚ ᱠᱩᱥᱤ ᱜᱮ? ᱦᱩᱸ, ᱠᱩᱥᱤ ᱜᱮ᱾ ᱮ ᱵᱟᱯ ᱨᱮ᱾ ᱛᱟ ᱢᱟᱱᱮ ᱠᱟᱹᱨᱩ ᱫᱟ, ᱦᱮᱸ᱾ ᱯᱨᱚᱰᱭᱩᱥᱚᱨ ᱫᱚ ᱠᱤᱥᱟᱹᱬ ᱠᱮᱫᱮᱭᱟ᱾ ᱠᱤᱥᱟᱹᱬ, ᱠᱤᱥᱟᱹᱬ᱾ ᱜᱟᱱᱚᱜᱼᱟ? ᱜᱟᱱᱚᱜᱼᱟ᱾ ᱦᱮᱸ? ᱮᱠᱫᱚᱢ ᱜᱟᱱᱚᱜᱼᱟ᱾ ᱟᱨ 2 ᱢᱤᱱᱤᱴ ᱡᱩᱫᱤ ᱮᱜᱮᱨ ᱠᱟᱞᱟᱝᱟ, ᱤᱧ ᱫᱚ ᱯᱮᱱᱴ ᱨᱮᱜᱮᱧ ᱪᱤᱰᱤᱨ ᱩᱛᱟᱹᱨ ᱠᱮᱭᱟ᱾ ᱤᱧ ᱫᱚ ᱯᱮᱱᱴ ᱨᱮ ᱪᱮᱛᱮᱧ ᱯᱚᱴᱚᱢ ᱠᱮᱭᱟ᱾ ᱥᱟᱹᱨᱤ ᱜᱮ᱾ ᱪᱮᱫ ᱢᱟᱥᱮ? ᱪᱮᱫ? ᱭᱟ, ᱫᱟᱜ ᱯᱚᱴᱚᱢ᱾ ᱫᱟᱜ ᱯᱚᱴᱚᱢ ᱵᱟ, ᱤᱧ ᱫᱚ ᱪᱤᱰᱤᱨ᱾ ᱛᱚ, ᱟᱪᱪᱷᱟ᱾ ᱴᱷᱤᱠ ᱜᱮᱭᱟ, ᱛᱚᱵᱮ ᱟᱹᱰᱤ ᱱᱟᱯᱟᱭ ᱦᱩᱭᱱᱟ᱾ ᱛᱚᱵᱮ ᱟᱹᱞᱤᱧ ᱞᱤᱧ ᱵᱷᱟᱹᱵᱤᱭᱮᱫ ᱛᱟᱦᱮᱸᱫᱼᱟ ᱯᱟᱞᱮᱢ ᱮᱜᱮᱨ ᱞᱤᱧᱟ, ᱮᱜᱮᱨ ᱯᱷᱮᱜᱮᱨ ᱫᱚ ᱵᱟᱝ᱾ ᱟᱹᱰᱤ ᱵᱮᱥ ᱛᱚᱵᱮ ᱦᱩᱭᱱᱟ᱾ ᱛᱚᱵᱮ ᱤᱱ ᱦᱤᱞᱳᱜ ᱩᱛᱟᱹᱨ ᱱᱚᱰᱮ ᱜᱚᱴᱟ ᱫᱚ ᱴᱷᱤᱠ ᱵᱟᱲᱟ ᱞᱮᱱ ᱜᱮᱭᱟ᱾ ᱥᱮ ᱪᱮᱫ? ᱦᱚᱸ᱾ ᱛᱮᱦᱮᱧᱟᱜ ᱱᱚᱣᱟ ᱧᱮᱯᱮᱞ ᱫᱚ ᱱᱚᱰᱮ ᱜᱮᱵᱚᱱ ᱢᱩᱪᱟᱹᱫ ᱩᱛᱟᱹᱨ ᱫᱚ ᱵᱟᱝᱟ, ᱦᱮᱸ᱾ ᱢᱩᱪᱟᱹᱫ ᱩᱛᱟᱹᱨ ᱫᱚ ᱵᱟᱝᱟ᱾ ᱢᱩᱪᱟᱹᱫ ᱫᱚ ᱵᱟᱝᱟ᱾ ᱱᱮᱠᱥᱴ ᱴᱟᱭᱤᱢ ᱫᱩᱥᱨᱟ ᱫᱮᱠᱷᱟ᱾ ᱠᱮᱪᱮᱫᱟᱵᱚᱱ, ᱫᱩᱥᱨᱟᱹ ᱨᱮ ᱦᱟᱸᱜ ᱵᱚᱱ ᱢᱩᱪᱟᱹᱫᱟ᱾ ᱴᱷᱤᱠ ᱜᱮᱭᱟ᱾ ᱜᱟᱹᱰᱤ ᱦᱤᱡᱩᱜ ᱠᱟᱱᱟ, ᱢᱤᱫ ᱫᱷᱟᱨᱮ ᱵᱤᱱ ᱥᱮ, ᱜᱟᱹᱰᱤ ᱯᱟᱨᱚᱢ ᱧᱚᱜ ᱞᱮᱱ ᱜᱮ, ᱤᱱᱟᱹ ᱯᱚᱨᱮ ᱦᱟᱸᱜ ᱡᱟᱦᱟᱱᱟᱜ ᱠᱟᱛᱷᱟ ᱵᱚᱱ ᱨᱚᱯᱚᱲᱟ᱾ ᱜᱟᱹᱰᱤ ᱯᱟᱨᱚᱢ ᱟᱠᱟᱱᱟ᱾ ᱟᱨ ᱱᱤᱛ ᱫᱚ ᱟᱫᱚ ᱤᱧᱟᱹᱜ ᱢᱮᱱ ᱫᱚ ᱢᱮᱰᱟᱢ ᱫᱚᱞᱟᱝ ᱵᱤᱫᱟᱹᱭᱮᱭᱟ ᱦᱩᱱᱟᱹᱝ᱾ ᱢᱮᱰᱟᱢ ᱞᱟᱝ ᱵᱤᱫᱟᱹᱭᱮᱭᱟ᱾ ᱵᱤᱫᱟᱹᱭᱮᱭᱟ ᱟᱨ ᱟᱞᱟᱝ ᱦᱚᱸ ᱪᱚᱞᱚ ᱚᱲᱟᱜ ᱥᱮᱫ ᱞᱟᱝ ᱪᱟᱞᱟᱜᱼᱟ᱾ ᱴᱷᱤᱠ ᱜᱮᱭᱟ ᱛᱚᱵᱮ ᱢᱮᱰᱟᱢ, ᱠᱟᱛᱷᱟ ᱠᱚᱢᱟ ᱱᱚᱜᱼᱚᱭ ᱱᱚᱝᱠᱟ᱾ ᱟᱫᱚ ᱟᱹᱞᱤᱧ ᱦᱚᱸᱞᱤᱧ ᱥᱮᱱᱚᱜᱼᱟ, ᱟᱹᱵᱤᱱ ᱦᱚᱸ ᱥᱮᱱᱚᱜ ᱵᱤᱱ᱾ ᱟᱹᱰᱤ ᱜᱟᱱ ᱞᱤᱧ ᱞᱮᱴᱚ ᱠᱮᱜᱼᱟ ᱛᱚ᱾ ᱟᱪᱪᱷᱟ, ᱢᱤᱫᱴᱮᱱ ᱥᱮᱞᱯᱷᱤ ᱵᱚᱱ ᱩᱴᱷᱟᱹᱜᱼᱟ᱾ ᱥᱮᱞᱯᱷᱤ? ᱦᱳᱭ᱾ ᱫᱮᱞᱟ ᱛᱚᱵᱮ᱾ ᱢᱟ, ᱢᱟ, ᱢᱟ᱾ ᱤᱪᱟᱹᱲ ᱧᱚᱜ ᱢᱮ, ᱦᱮᱸ? ᱦᱚᱸ᱾ ᱦᱳᱭ᱾ ᱢᱟ, ᱦᱮᱸ? ᱦᱳᱭ᱾ ᱦᱟᱯᱮ, ᱦᱳᱭ᱾ ᱦᱳᱭ, ᱢᱟ᱾ ᱦᱚᱸ, ᱢᱟᱨᱚ, ᱢᱟᱨᱚ᱾ ᱜᱟᱱ ᱟᱠᱟᱱᱟ᱾ ᱤᱱᱟᱹ ᱠᱷᱟᱱ ᱜᱮ᱾ ᱱᱚᱣᱟ ᱫᱚ ᱟᱹᱞᱤᱧᱟᱜ ᱦᱳᱣᱟᱴᱥᱚᱯ ᱨᱮ ᱦᱟᱸᱜ ᱵᱷᱮᱡᱟ ᱜᱚᱫ ᱠᱟᱜ ᱵᱤᱱ᱾ ᱵᱷᱮᱡᱟ ᱜᱚᱫ ᱠᱟᱜ ᱢᱮ, ᱦᱮᱸ? ᱦᱳᱭ, ᱴᱷᱤᱠ ᱜᱮᱭᱟ᱾ ᱟᱹᱞᱤᱧᱟᱜ ᱱᱚᱢᱵᱚᱨ ᱞᱤᱧ ᱥᱮᱵᱷᱮᱜᱼᱟ, ᱫᱮ ᱦᱟᱸᱜ, ᱱᱚᱰᱮ ᱞᱤᱧ ᱥᱮᱵᱷᱮᱜᱼᱟ, ᱦᱮᱸ᱾ ᱟᱢᱟᱜ ᱦᱚᱸ ᱥᱮ ᱤᱧᱟᱹᱜ ᱥᱩᱢᱩᱝ? ᱦᱳᱭ, ᱢᱟᱥᱮ ᱟᱢᱟᱜ ᱜᱮ᱾ ᱵᱟᱱᱟ ᱦᱚᱲᱟᱜ ᱜᱮ ᱵᱟᱠᱷᱟᱱ ᱥᱮ᱾ ᱦᱮᱸ, ᱵᱟᱱᱟ ᱦᱚᱲᱟᱜ ᱨᱮᱦᱚᱸ, ᱛᱩᱭᱩ ᱦᱚᱲᱟᱜ ᱨᱮᱦᱚᱸ ᱪᱮᱫ ᱦᱚᱸ ᱚᱥᱩᱵᱤᱫᱷᱟ ᱵᱟᱝ᱾ ᱦᱳᱭ᱾ ᱦᱟᱸᱰᱮ, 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 ᱥᱮᱯ ᱨᱮ, ᱥᱮᱯ ᱨᱮ᱾ ᱦᱳᱭ᱾ ᱦᱚᱸ᱾ ᱡᱟ, ᱱᱚᱜᱼᱚᱭ ᱱᱚᱣᱟ ᱫᱚ ᱦᱟᱸᱜ ᱟᱹᱞᱤᱧᱟᱜ ᱦᱳᱣᱟᱴᱥᱚᱯ ᱱᱚᱢᱵᱚᱨ, ᱦᱮᱸ? ᱱᱚᱣᱟ ᱨᱮ ᱦᱟᱸᱜ ᱱᱚᱣᱟ ᱯᱷᱳᱴᱳ ᱦᱟᱸᱜ ᱵᱷᱮᱡᱟ ᱜᱚᱫ ᱵᱷᱮᱡᱟ ᱜᱚᱫ ᱠᱟᱜ ᱵᱤᱱ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱸ? ᱦᱚᱸ᱾ ᱟᱪᱪᱷᱟ, ᱴᱷᱤᱠ ᱜᱮᱭᱟ, ᱢᱟ ᱛᱚᱵᱮ, ᱦᱮᱸ? ᱢᱟ, ᱢᱟ᱾ ᱴᱷᱤᱠ ᱜᱮᱭᱟ᱾ ᱢᱟ ᱛᱚᱵᱮ, ᱡᱚᱦᱟᱨ ᱜᱮ᱾ ᱡᱚᱦᱟᱨ ᱜᱮ᱾ ᱡᱚᱦᱟᱨ᱾ ᱵᱟᱭ, ᱵᱟᱭ, ᱵᱟᱭ᱾ ᱵᱟᱭ, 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 ᱵᱟᱭ᱾ ᱵᱟᱭ, ᱵᱟᱭ᱾ ᱵᱟᱭ, ᱵᱟᱭ᱾ ᱫᱩ, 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 ᱪᱟᱞᱟᱜ ᱫᱩ᱾ ᱦᱮᱸ, ᱵᱟᱭ ᱠᱚᱜ ᱵᱤᱱ᱾ ᱦᱚᱸ, ᱵᱟᱭ ᱠᱚᱜᱼᱟ ᱱᱟᱹᱧ, ᱴᱷᱤᱠ ᱜᱮᱭᱟ ᱛᱚᱵᱮ᱾ ᱥᱟᱦᱮᱵ ᱡᱟᱹᱨᱤ, ᱢᱟᱹᱭᱡᱩ ᱡᱟᱹᱨᱤ, ᱥᱚᱢᱟᱱ ᱜᱮᱭᱟ ᱭᱟ᱾ ᱮᱸᱜᱟᱛᱮ ᱢᱤᱫ ᱫᱷᱟᱣ ᱛᱮᱞᱤᱧ ᱚᱰᱚᱠ ᱞᱮᱱᱟ ᱮᱱᱛᱮᱫ᱾ ᱢᱤᱫ ᱫᱷᱟᱣ ᱛᱮ ᱚᱰᱚᱠ ᱠᱟᱛᱮ ᱨᱮᱦᱚᱸ ᱟᱡ ᱫᱚ ᱦᱟᱱᱟ ᱡᱷᱟᱹᱱᱴᱤ ᱫᱷᱟᱨᱮ ᱨᱮᱜᱮ ᱢᱮᱱᱟᱭᱟ᱾ ᱟᱨ ᱤᱧ ᱠᱷᱟᱱ ᱫᱚ ᱱᱚᱜᱼᱚᱭ ᱧᱮᱞ ᱢᱮ, ᱵᱟᱹᱫᱤᱧ ᱥᱮᱴᱮᱨᱮᱱ ᱜᱮᱭᱟ᱾ ᱮ ᱜᱚ, ᱮᱭ! ᱞᱟᱜᱮ ᱦᱤᱡᱩᱜ ᱢᱮ ᱫᱮᱞᱟ᱾ ᱥᱮᱛᱟᱜ ᱪᱟᱸᱫᱚ ᱵᱮᱲᱟ ᱵᱟᱹᱥᱭᱟᱹᱢ ᱮᱱ ᱫᱚ᱾ ᱭᱟ, ᱢᱤᱫ ᱰᱚᱸᱰᱮ ᱠᱟᱹᱢᱤ ᱠᱟᱱᱟ᱾ ᱠᱟᱹᱴᱤᱡ ᱪᱩᱞᱩᱝ ᱠᱩᱛᱤ ᱢᱟᱜ ᱠᱟᱛᱮ ᱞᱟᱝ ᱨᱩᱣᱟᱹᱲᱟ᱾ ᱫᱩᱥᱨᱟᱹ ᱠᱟᱹᱢᱤ ᱠᱚᱫᱚ ᱵᱟᱢ ᱩᱭᱦᱟᱹᱨᱮᱜᱼᱟ? ᱭᱟ, ᱦᱤᱡᱩᱜ ᱢᱮ ᱫᱮᱞᱟ᱾ ᱦᱳᱭ ᱜᱚ, ᱦᱳᱭ, ᱦᱟᱯᱮ ᱛᱟᱺᱜᱤᱧ ᱢᱮ, ᱥᱮᱱᱚᱜ ᱠᱟᱹᱱᱟᱹᱧ᱾ ᱚᱠᱟᱨᱮ ᱟᱢ ᱫᱚᱢ ᱛᱚᱯᱟ ᱞᱮᱱᱟ ᱱᱩᱱᱟᱹᱜ ᱜᱷᱟᱹᱲᱤᱡ ᱫᱚ? ᱟᱨ ᱟᱢ ᱫᱚ ᱚᱠᱟᱨᱮᱢ ᱨᱮᱰᱮ ᱞᱮᱱᱟ ᱱᱩᱱᱟᱹᱜ ᱮᱢ ᱜᱟᱨᱡᱟᱜ ᱠᱟᱱ ᱫᱚ? ᱮ ᱜᱚ, ᱟᱸᱡᱚᱢ ᱢᱮ᱾ ᱪᱟᱸᱫᱚ ᱨᱟᱠᱟᱵ ᱡᱤᱨᱤ ᱦᱤᱨᱤ, ᱥᱩᱨ ᱨᱮ ᱛᱟᱦᱮᱱ ᱠᱷᱟᱱᱮ ᱡᱤᱣᱤ ᱡᱩᱨᱤ᱾ ᱫᱟᱜ ᱛᱮᱛᱟᱝ ᱫᱟᱠᱟ ᱨᱮᱸᱜᱮᱡ, ᱢᱟ ᱛᱚ ᱜᱚᱫᱚᱜᱼᱟ ᱥᱟᱹᱨᱤ᱾ ᱟᱢᱟᱜ ᱵᱷᱟᱥᱚᱬᱮᱢ ᱵᱚᱱᱫᱟ ᱠᱤ? ᱟᱨᱮ, ᱠᱟᱹᱴᱤᱡ ᱪᱩᱞᱩᱝ ᱠᱟᱹᱢᱤ ᱢᱮᱱᱟᱜᱼᱟ, ᱡᱟᱹᱥᱛᱤ ᱫᱚ ᱵᱟᱹᱱᱩᱜ ᱟᱱᱟ᱾ ᱟᱨᱮ ᱦᱚᱸ, ᱟᱫᱚ ᱪᱚᱞᱚ ᱞᱟᱝ᱾ ᱟᱢ ᱡᱩᱫᱤ ᱱᱚᱝᱠᱟᱢ ᱵᱷᱟᱥᱚᱬ ᱠᱷᱟᱱ ᱠᱟᱹᱢᱤ ᱪᱤᱠᱟᱹᱛᱮ ᱪᱟᱵᱟᱜᱼᱟ? ᱟᱪᱪᱷᱟ, ᱴᱷᱤᱠ ᱜᱮᱭᱟ, ᱫᱮᱞᱟ ᱞᱟᱝ᱾ ᱪᱚᱞᱚ᱾ ᱠᱷᱟᱹᱞᱤ ᱠᱟᱲᱟ ᱰᱟᱹᱝᱨᱤ ᱞᱮᱠᱟᱭ ᱵᱷᱚᱠᱨᱟᱜ ᱠᱟᱱᱟ, ᱡᱮᱢᱚᱱ ᱵᱟᱹᱧ ᱥᱮᱱᱚᱜ ᱠᱟᱱᱟ, ᱟᱫᱚ ᱫᱟᱹᱲ ᱵᱟᱹᱜᱤ ᱦᱚᱴᱚᱣᱟᱜ ᱫᱤᱧ ᱛᱮ᱾ ᱭᱟ, ᱮᱠᱞᱟ ᱫᱚ ᱚᱸᱰᱮ ᱪᱮᱫ ᱤᱧ ᱥᱟᱞᱟᱭᱟ? ᱟᱲᱮ ᱪᱮᱛᱟᱱ ᱤᱧ ᱡᱤᱠᱤ ᱵᱟᱲᱟᱭᱟ? ᱠᱟᱛᱷᱟ ᱢᱤᱫᱴᱟᱝ ᱞᱟᱹᱭᱮᱜᱼᱟ ᱟᱫᱚ᱾ ᱟᱫᱚ ᱫᱮ ᱵᱟᱠᱷᱟᱱ ᱦᱤᱡᱩᱜ ᱠᱟᱱᱟᱢ, ᱵᱟᱠᱷᱟᱱ ᱛᱤᱭᱳᱜ ᱛᱟᱨᱟᱭᱤᱧ ᱢᱮ, ᱚᱱᱟ ᱠᱚᱫᱚ ᱵᱟᱝᱟ, ᱮᱠᱞᱟ ᱜᱮ ᱠᱷᱟᱹᱞᱤ ᱦᱤᱡᱩᱜ ᱠᱟᱱᱟᱭ᱾ ᱭᱟ, ᱫᱮᱞᱟ ᱥᱮ ᱞᱟᱜᱮ ᱛᱟᱲᱟᱢ ᱢᱮ, ᱟᱢᱟᱜ ᱦᱚᱨ ᱜᱚᱴᱟᱢ ᱯᱟᱹᱜᱩᱨ ᱟᱹᱪᱩᱨ ᱠᱮᱫ ᱫᱚ᱾ ᱥᱟᱞᱟ ᱤᱱᱠᱟᱹ ᱛᱮᱢᱟ ᱜᱮᱰᱮ ᱮᱸᱜᱟ ᱞᱮᱠᱟ ᱦᱤᱪᱚ ᱦᱚᱪᱚᱢ ᱦᱤᱡᱩᱜ ᱠᱟᱱᱟ, ᱯᱟᱸᱡᱟ ᱟᱠᱟᱫᱤᱧᱟᱢ ᱫᱚ ᱯᱟᱸᱡᱟ ᱥᱤᱸᱫᱽᱨᱤ ᱟᱠᱟᱫᱤᱧᱟᱢ᱾ ᱞᱟᱜᱮ ᱫᱮᱞᱟ ᱛᱟᱲᱟᱢ ᱢᱮ᱾ ᱦᱳᱭ, ᱱᱚᱜᱼᱚᱭ ᱥᱮᱱᱚᱜ ᱠᱟᱱ ᱜᱮ ᱫᱚ, ᱱᱚᱜᱼᱚᱭ ᱦᱚᱨ ᱨᱮᱭᱟᱜ ᱦᱩᱲᱟᱹᱝ ᱛᱮᱫ ᱮᱢ ᱧᱮᱞᱮᱜᱼᱟ, ᱛᱟᱲᱟᱢ ᱦᱚᱸ ᱵᱟᱢ ᱜᱟᱱᱟ᱾ ᱮᱜᱳ, ᱦᱚᱸ᱾ ᱟᱢ ᱫᱚ ᱛᱟᱞᱟᱝ ᱱᱚᱣᱟ ᱠᱷᱚᱛᱤ ᱛᱮ ᱠᱟᱛᱮ ᱦᱟᱱᱟ ᱞᱟᱛᱟᱨ ᱯᱟᱥᱴᱟ ᱵᱟᱹᱫᱽ ᱨᱮ ᱮᱢᱟᱜ ᱢᱮ᱾ ᱴᱷᱤᱠ ᱟᱨ ᱤᱧ ᱫᱚ ᱱᱚᱜᱼᱚ ᱱᱚᱣᱟ ᱫᱷᱟᱨᱮ ᱛᱮ ᱛᱟᱞᱟᱝ ᱤᱧ ᱢᱟᱜ ᱧᱚᱜᱮᱜᱼᱟ᱾ ᱟᱨ ᱱᱚᱜᱼᱚᱭ ᱦᱚᱭ ᱫᱟᱜ ᱠᱚᱢ ᱧᱮᱞᱮᱜᱼᱟ, ᱞᱟᱜᱮ ᱫᱷᱟᱨᱟ ᱠᱟᱹᱢᱤ ᱥᱟᱹᱛ ᱠᱟᱛᱮ ᱞᱟᱝ ᱨᱩᱣᱟᱹᱲᱟ᱾ ᱛᱚᱵᱮ᱾ ᱟᱨ ᱵᱟᱝᱠᱷᱟᱱ ᱟᱹᱰᱤ ᱡᱳᱨ ᱵᱟᱡᱮᱜᱼᱟ᱾ ᱦᱳᱭ ᱫᱮᱭᱟ, ᱢᱚᱪᱚᱧ ᱢᱮ ᱛᱚ, ᱤᱧ ᱪᱟᱞᱟᱣ ᱞᱮᱱ ᱜᱤᱧ᱾ ᱦᱳᱭ ᱫᱩ, ᱞᱟᱜᱮ ᱦᱳᱭ ᱥᱮ᱾ ᱦᱳᱭ ᱛᱚᱵᱮ᱾ ᱮ ᱡᱚᱜᱟᱫᱟ, ᱡᱚᱜᱟᱫᱟ, ᱮ ᱡᱚᱜᱟᱫᱟ, ᱚᱱᱟ ᱟᱲᱮ ᱫᱚ ᱪᱮᱫᱟᱜ ᱮᱢ ᱢᱟᱜᱮᱜᱼᱟ ᱢᱟᱥᱮ? ᱪᱮᱫ ᱭᱟ ᱚᱱᱠᱟᱢ ᱠᱟᱹᱵᱩᱵ ᱠᱟᱱᱟ? ᱛᱤᱱᱟᱹᱜ ᱫᱷᱟᱣ ᱤᱧ ᱢᱮᱛᱟᱢᱟ, ᱱᱚᱣᱟ ᱟᱲᱮ ᱤᱫᱤ ᱠᱟᱛᱮ ᱛᱤᱱᱟᱹᱜ ᱫᱷᱟᱣ ᱠᱷᱟᱹᱯᱟᱹᱨᱤ ᱦᱩᱭ ᱟᱠᱟᱱᱟᱢ ᱵᱟᱲᱟᱭᱟ? ᱪᱮᱫ ᱠᱷᱟᱹᱯᱟᱹᱨᱤᱭᱟᱹ ᱠᱟᱛᱷᱟ ᱢᱮᱱᱟᱜᱼᱟ? ᱱᱚᱣᱟ ᱟᱲᱮ ᱨᱮᱱᱟᱜ ᱚᱵᱚᱥᱛᱟᱢ ᱧᱮᱞᱮᱜᱼᱟ? ᱱᱚᱣᱟ ᱵᱟᱹᱫᱽ ᱚᱠᱚᱭᱟᱜ ᱠᱟᱱᱟ ᱢᱟᱥᱮ ᱞᱟᱹᱭ ᱢᱮ᱾ ᱢᱟ ᱞᱟᱹᱭ ᱢᱮ, ᱞᱟᱹᱭ ᱢᱮ, ᱭᱟ, ᱞᱟᱹᱭ ᱱᱚᱣᱟ ᱵᱟᱹᱫᱽ ᱫᱚ ᱟᱢᱟᱜ ᱟᱨ ᱱᱚᱣᱟ ᱫᱚ ᱤᱧᱟᱜ ᱠᱟᱱᱟ᱾ ᱦᱮᱸ᱾ ᱟᱨ ᱱᱚᱣᱟ ᱫᱚ ᱤᱧ ᱫᱚ ᱪᱮᱫ ᱵᱚᱠᱟᱢ ᱢᱚᱱᱮᱭᱤᱧ ᱠᱟᱱᱟ ᱥᱮ ᱪᱮᱫ? ᱤᱧ ᱢᱟ ᱱᱚᱣᱟ ᱠᱚ ᱮᱢᱟᱫᱤᱧᱟ ᱥᱮ? ᱭᱟ, ᱚᱱᱟ ᱫᱚ ᱟᱢᱟᱜ ᱵᱟᱹᱫᱽ ᱠᱟᱱᱟ, ᱟᱢ ᱪᱮᱫ ᱮᱢ ᱪᱤᱠᱟᱹᱭᱟ ᱵᱟᱹᱧ ᱵᱟᱲᱟᱭᱟ᱾ ᱮᱱᱠᱷᱟᱱ ᱱᱚᱣᱟ ᱵᱟᱹᱫᱽ ᱨᱮᱱᱟᱜ ᱦᱚᱠ ᱫᱚ ᱤᱧᱟᱜ ᱢᱮᱱᱟᱜᱼᱟ, ᱵᱩᱡᱷᱟᱹᱣ ᱠᱮᱜᱼᱟᱢ? ᱦᱳᱭᱟ, ᱵᱩᱡᱷᱟᱹᱣ ᱢᱮ, ᱵᱩᱡᱷᱟᱹᱣ ᱢᱮ᱾ ᱵᱮᱥ ᱴᱷᱤᱠ ᱵᱩᱡᱷᱟᱹᱣ ᱢᱮ᱾ ᱟᱲᱮ ᱢᱟᱲᱟᱝ ᱛᱟᱦᱮᱸ ᱠᱟᱱᱟ ᱫᱤᱱ ᱠᱟᱞᱚᱢ ᱱᱚᱜᱼᱚᱭ ᱱᱚᱝᱠᱟᱛᱮ, ᱱᱚᱜᱼᱚᱭ ᱱᱚᱝᱠᱟᱛᱮ, ᱱᱚᱝᱠᱟᱛᱮ ᱢᱟᱲᱟᱝ ᱛᱟᱦᱮᱸ ᱠᱟᱱᱟ᱾ ᱢᱮᱱᱠᱷᱟᱱ ᱫᱤᱱ ᱠᱟᱞᱚᱢᱮ ᱢᱟᱜ ᱠᱮᱜᱼᱟ ᱱᱚᱰᱮ, ᱱᱮᱥᱮᱢ ᱢᱟᱜᱟ ᱱᱚᱰᱮ, ᱠᱟᱞᱚᱢᱮ ᱢᱟᱜᱟ ᱱᱚᱰᱮ, ᱛᱟᱯᱚᱨᱮ ᱦᱟᱸᱰᱮ᱾ ᱟᱢᱟᱜ ᱢᱟ ᱚᱠᱟ ᱨᱮᱜᱮ ᱢᱮᱱᱟᱜ ᱢᱮᱭᱟ, ᱟᱢᱟᱜ ᱵᱟᱹᱫᱽ ᱢᱟᱢ ᱥᱮᱬᱟ ᱤᱫᱤᱭᱮᱫ ᱛᱟᱢᱟ, ᱤᱧᱟᱜ ᱵᱟᱹᱫᱽ ᱢᱟ ᱦᱩᱰᱤᱧ ᱤᱫᱤᱜ ᱠᱟᱱᱟ᱾ ᱪᱮᱫ ᱦᱟᱸᱜ ᱮᱢ ᱢᱚᱱᱮ ᱠᱟᱫᱤᱧᱟ? ᱪᱮᱫ ᱮᱢ ᱢᱚᱱᱮ ᱠᱟᱫᱤᱧᱟ? ᱠᱷᱚᱵᱚᱨᱫᱟᱨᱤᱧ ᱢᱮᱛᱟᱦᱟᱢ ᱠᱟᱱᱟ᱾ ᱟᱢᱮᱢ ᱞᱟᱹᱭᱮᱜᱼᱟ ᱟᱨ ᱪᱮᱫ ᱵᱟᱝᱠᱷᱟᱱ ᱦᱚᱸ ᱵᱟᱹᱧ ᱞᱟᱹᱭ ᱠᱩᱲᱤᱢ ᱧᱮᱞᱮᱭᱟ ᱥᱮ ᱮᱢᱟᱦᱟᱢᱟᱞᱟᱝ᱾ ᱭᱟ, ᱚᱠᱚᱭ ᱟᱹᱯᱩᱢ ᱦᱟᱲᱟᱢᱮᱭᱟ ᱱᱩᱱ ᱢᱟᱨᱟᱝ ᱟᱲᱮ ᱫᱚᱭ ᱵᱮᱱᱟᱣᱟᱫ ᱢᱮᱭᱟ? ᱞᱟᱹᱭ ᱢᱮ, ᱞᱟᱜᱮ ᱞᱟᱹᱭ ᱢᱮᱭᱟ, ᱞᱟᱜᱮ ᱞᱟᱹᱭ ᱢᱮ᱾ ᱠᱷᱚᱵᱚᱨᱫᱟᱨᱤᱧ ᱢᱮᱛᱟᱢ ᱠᱟᱱᱟ, ᱟᱞᱚᱢ ᱞᱟᱜᱟᱣᱟ᱾ ᱢᱟᱜ ᱟᱢᱟᱞᱟᱝ᱾ ᱤᱧ ᱦᱚᱸ ᱱᱚᱝᱠᱟᱧ ᱢᱟᱜ ᱟᱢᱟ᱾ ᱱᱚᱝᱠᱟᱧ ᱭᱟ, ᱢᱟᱜ ᱟᱢᱟ᱾ ᱱᱚᱣᱟ ᱫᱚ ᱟᱲᱮ ᱫᱚ ᱪᱮᱫᱟᱜ ᱢᱟᱜᱮᱭᱟ? ᱡᱩᱫᱤ ᱢᱟᱜᱟ, ᱤᱧ ᱞᱮᱠᱟ ᱱᱚᱝᱠᱟ ᱵᱟᱢ ᱢᱟᱜᱮᱭᱟ, ᱭᱟ? ᱭᱟ, ᱱᱚᱝᱠᱟ ᱧᱮᱞ ᱢᱮ᱾ ᱩᱠᱩᱨᱤᱡ? ᱟᱨ ᱟᱢᱟᱜ ᱧᱮᱞ ᱢᱮ ᱛᱟᱢ ᱱᱚᱜᱼᱚᱭ ᱚᱠᱟ ᱞᱮᱠᱟᱢ ᱢᱟᱜ ᱟᱠᱟᱫ᱾ ᱤᱧ ᱡᱟᱦᱟᱸ ᱞᱮᱠᱟ ᱜᱤᱧ ᱢᱟᱜ ᱠᱟᱫᱟ᱾ ᱵᱮᱥ ᱴᱷᱤᱠᱮᱢ ᱢᱟᱜᱟ, ᱵᱟᱝᱠᱷᱟᱱ ᱫᱚ ᱵᱮᱥ ᱤᱧᱟᱹᱜ ᱠᱟᱛᱷᱟ ᱫᱚ ᱪᱮᱫ ᱮᱢ ᱞᱟᱹᱭᱮᱜᱼᱟ? ᱟᱢᱟᱜ ᱠᱟᱛᱷᱟ ᱵᱟᱢ ᱞᱟᱹᱭᱮᱜᱼᱟ? ᱭᱟ, ᱤᱧᱟᱹᱜ ᱧᱮᱞ ᱢᱮ, ᱫᱷᱟᱨᱮ ᱫᱷᱟᱨᱮ ᱛᱮ ᱚᱠᱟ ᱞᱮᱠᱟᱧ ᱥᱚᱢᱟᱱ ᱟᱠᱟᱫ᱾ ᱟᱨ ᱟᱢᱟᱜ ᱧᱮᱞ ᱢᱮ, ᱟᱢᱟᱜ ᱧᱮᱞ ᱢᱮ, ᱚᱠᱟ ᱞᱮᱠᱟᱢ ᱢᱟᱜᱮᱫ ᱛᱟᱞᱟ ᱨᱮ᱾ ᱢᱟᱜ ᱤᱫᱤ ᱠᱟᱛᱮᱫ ᱤᱧ 10 ᱴᱟᱠᱟ ᱠᱤᱞᱳ ᱛᱤᱧ ᱟᱹᱠᱷᱨᱤᱧᱟ᱾ ᱦᱟᱯᱮ, ᱦᱟᱯᱮ, ᱟᱹᱵᱤᱱ ᱱᱚᱝᱠᱟ ᱟᱞᱚᱵᱤᱱ ᱦᱩᱨᱤᱭᱟ, ᱡᱚᱛᱚ ᱢᱤᱫ ᱴᱷᱮᱱ ᱵᱚᱱ ᱫᱩᱲᱩᱵᱼᱟ, ᱛᱟᱯᱚᱨᱮ ᱵᱩᱜᱤ ᱵᱟᱹᱲᱤᱡ ᱵᱚᱱ ᱨᱚᱯᱚᱲᱟ, ᱚᱠᱚᱭ ᱚᱠᱟ ᱞᱮᱠᱟ ᱵᱷᱟᱜᱽ ᱮ ᱧᱟᱢᱟ, ᱧᱟᱢᱟᱭ᱾ ᱟᱨ ᱟᱹᱵᱤᱱ ᱡᱩᱫᱤ ᱱᱚᱝᱠᱟ ᱵᱤᱱ ᱛᱟᱯᱟᱢᱟ, ᱮᱱᱠᱷᱟᱱ ᱟᱹᱵᱤᱱ ᱢᱟᱵᱤᱱ ᱜᱚᱯᱚᱡᱼᱟ᱾ ᱤᱧ ᱫᱚ ᱤᱧ ᱵᱟᱹᱦᱩᱣᱟᱜ ᱠᱟᱛᱷᱟ ᱨᱮ ᱨᱟᱹᱡᱤ, ᱟᱢ ᱪᱮᱫ ᱮᱢ ᱞᱟᱹᱭᱟ ᱞᱟᱹᱭ ᱢᱮ᱾ ᱴᱷᱤᱠ ᱜᱮᱭᱟ, ᱛᱚᱵᱮ ᱛᱮᱦᱮᱧ ᱚᱲᱟᱜ ᱨᱮ ᱪᱟᱞᱟᱣ ᱠᱟᱛᱮ ᱵᱚᱱ ᱫᱩᱲᱩᱵᱼᱟ, ᱤᱱᱟᱹ ᱛᱟᱭᱚᱢ ᱵᱟᱰᱟᱭᱚᱜᱼᱟ ᱚᱠᱚᱭ ᱫᱚᱭ ᱵᱮᱥᱟᱭ ᱟᱨ ᱚᱠᱚᱭ ᱫᱚᱭ ᱵᱟᱹᱲᱤᱡᱟᱭ᱾ ᱤᱧ ᱚᱱᱟ ᱵᱤᱪᱟᱹᱨ ᱞᱤᱥᱴ ᱤᱧ ᱦᱟᱛᱟᱣᱟ, ᱟᱢ ᱛᱤᱱᱟᱹᱜ ᱢᱟᱜ ᱟᱠᱟᱫ ᱨᱮ ᱟᱨ ᱤᱧ ᱛᱤᱱᱟᱹᱜ ᱤᱧ ᱢᱟᱜ ᱟᱠᱟᱫ᱾ ᱤᱧ ᱦᱚᱸᱭᱟ ᱞᱤᱥᱴ ᱤᱧ ᱦᱟᱛᱟᱣᱟ᱾ ᱛᱷᱤᱨᱚᱜ ᱵᱤᱱ, ᱪᱚ ᱱᱤᱛᱚᱜ ᱫᱚ ᱚᱲᱟᱜ ᱵᱚᱱ ᱥᱮᱱᱚᱜᱼᱟ, ᱠᱷᱟᱹᱞᱤ ᱜᱟᱨᱡᱟᱜ ᱠᱟᱱᱟ ᱠᱤᱱ᱾ ᱟᱢ ᱫᱚ ᱚᱲᱟᱜ ᱦᱮᱡ ᱞᱮᱱ ᱵᱟᱵᱩ, ᱮᱢᱟᱢ ᱠᱟᱱᱟ ᱞᱟᱝ᱾ ᱵᱟᱯᱨᱮ ᱵᱟᱯ, ᱪᱮᱫ ᱛᱟᱯᱟᱢ ᱞᱮ ᱧᱮᱞ ᱟᱱᱟ᱾ ᱵᱟᱭ, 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 ᱠᱟᱞᱟ᱾ ᱮ, ᱠᱟᱞᱟ᱾ ᱭᱟ, ᱤᱧ ᱦᱚᱦᱚᱣᱟᱢ ᱠᱟᱱᱟ, ᱵᱟᱢ ᱟᱸᱡᱚᱢᱮᱜᱼᱟ ᱪᱮᱫᱟᱜ ᱭᱟ? ᱪᱮᱫ, ᱪᱮᱫ, ᱪᱮᱫ? ᱮᱭᱟ, ᱤᱧᱤᱧ ᱦᱚᱦᱚᱣᱟᱢ ᱠᱟᱱᱟ, ᱵᱟᱢ ᱟᱸᱡᱚᱢᱮᱜᱼᱟ ᱪᱮᱫᱟᱜ ᱭᱟ? ᱵᱟᱹᱧ ᱟᱸᱡᱚᱢᱮᱜᱼᱟ᱾ ᱭᱟ, ᱦᱚᱦᱚᱣᱟᱢ ᱠᱟᱹᱱᱟᱹᱧ᱾ ᱭᱟ, ᱩᱱᱟᱹᱜ ᱡᱳᱨ ᱫᱚ ᱟᱞᱚᱢ ᱦᱩᱨᱤᱭᱟ, ᱤᱧ ᱫᱚ ᱵᱟᱹᱧ ᱠᱟᱞᱟ᱾ ᱵᱟᱢ ᱠᱟᱞᱟᱣᱟ? ᱭᱟ, ᱡᱩᱫᱤᱧ ᱠᱟᱞᱟ ᱜᱮᱭᱟ, ᱟᱢ ᱥᱟᱞᱟ ᱵᱚᱠᱟ, ᱪᱮᱫ ᱤᱧ ᱢᱮᱛᱟᱢᱟ? ᱟᱢ ᱟᱢᱟᱜ ᱠᱟᱛᱷᱟᱧ ᱞᱟᱹᱭ ᱞᱮᱠᱷᱟᱱ ᱱᱚᱸᱰᱮ ᱠᱷᱚᱱᱮᱢ ᱫᱟᱹᱲᱟ ᱚᱠᱟ ᱥᱮᱱ ᱪᱚ᱾ ᱤᱧ ᱟᱢ ᱫᱚ ᱵᱷᱟᱹᱵᱤᱭᱮᱫ ᱟᱢ ᱤᱧ ᱫᱚᱧ ᱠᱟᱞᱟ ᱜᱮᱭᱟ ᱵᱟ? ᱫᱮᱥᱮ ᱛᱟᱢ ᱛᱚᱵᱮ ᱚᱱᱟ᱾ ᱤᱧ ᱱᱚᱜᱼᱚᱭ ᱠᱟᱞᱟ ᱦᱚᱲ ᱫᱚ ᱥᱮᱨᱮᱧ ᱫᱚ ᱵᱟᱠᱚ ᱟᱸᱡᱚᱢ ᱫᱟᱲᱮᱭᱟᱜᱼᱟ, ᱤᱧ ᱫᱚᱧ ᱟᱸᱡᱚᱢᱮᱜᱼᱟ᱾ ᱢᱳᱵᱟᱭᱤᱞ, ᱯᱚᱠᱮᱴ ᱨᱮ ᱢᱳᱵᱟᱭᱤᱞ ᱦᱮᱱᱟᱜᱼᱟ, ᱱᱚᱜᱼᱚᱭ ᱢᱳᱵᱟᱭᱤᱞ, ᱦᱮᱸ? ᱫᱮᱥᱮ, ᱟᱨ ᱫᱮᱥᱮ ᱥᱮᱨᱮᱧ ᱤᱧᱤᱧ ᱟᱸᱡᱚᱢᱟ᱾ ᱤᱧᱤᱧ ᱟᱸᱡᱚᱢᱮᱜᱼᱟ, ᱠᱟᱞᱟ ᱠᱷᱟᱱ ᱢᱟ ᱵᱟᱹᱧ ᱟᱸᱡᱚᱢ ᱠᱮᱜᱼᱟ, ᱢᱟ ᱠᱟᱞᱟ ᱵᱷᱟᱹᱵᱤ ᱠᱮᱫᱟ ᱩᱱᱟᱹᱜ ᱡᱳᱨᱮᱢ ᱦᱚᱦᱚᱣᱟᱹᱧ ᱠᱟᱱ ᱜᱮᱭᱟ, ᱪᱮᱫ ᱠᱷᱟᱹᱛᱤᱨ? ᱫᱮ ᱤᱧ ᱟᱸᱡᱚᱢᱟ ᱥᱮ ᱟᱢ ᱠᱟᱞᱟᱢ ᱥᱮ ᱵᱟᱝᱟ, ᱤᱧ ᱪᱤᱠᱟᱹᱧ ᱴᱷᱤᱠᱟᱹᱭᱟ? ᱟᱸᱡᱚᱢ ᱢᱮ᱾ ᱟᱢ ᱢᱟᱲᱟᱝ ᱵᱚᱱᱫ ᱢᱮ ᱛᱟᱢ᱾ ᱵᱟᱝᱟ, ᱪᱟᱹᱞᱩ ᱟᱠᱟᱱᱟ, ᱪᱟᱹᱞᱩ ᱟᱠᱟᱱᱟ, ᱵᱮᱥ ᱥᱮᱨᱮᱧ ᱜᱮ᱾ ᱟᱢ ᱵᱚᱱᱫ ᱢᱮ ᱛᱟᱢ, ᱯᱟᱞᱮᱭᱟ ᱪᱮᱫ ᱠᱚ ᱪᱤᱠᱟ ᱟᱠᱟᱫ ᱟᱢ? ᱵᱟᱝᱟ, ᱪᱟᱹᱞᱩ ᱟᱠᱟᱱᱟ, ᱪᱟᱹᱞᱩ᱾ ᱞᱟᱜᱟᱣᱟᱹᱧ? ᱦᱮᱸ᱾ ᱞᱟᱜᱟᱣᱟᱹᱧ? ᱞᱟᱜᱟᱣ ᱢᱮ᱾ ᱪᱤᱠᱟᱹᱭᱱᱟ, ᱪᱤᱠᱟᱹᱭᱱᱟ, ᱪᱤᱠᱟᱹᱭᱱᱟ? ᱭᱟ, ᱩᱱᱟ ᱰᱷᱮᱨᱮᱢ ᱵᱷᱩᱞᱤᱭᱚᱢ ᱟᱠᱟᱫ ᱫᱚ᱾ ᱟᱢ ᱥᱟᱲᱟ᱾ ᱨᱚᱲ ᱢᱮᱥᱮ, ᱤᱧ ᱫᱚ ᱵᱟᱹᱧ ᱠᱟᱞᱟ, ᱟᱸᱡᱚᱢ ᱧᱟᱢᱮᱫ ᱜᱤᱭᱟᱹᱧ᱾ ᱟᱢ ᱥᱟᱲᱟ ᱠᱟᱞᱟ ᱪᱚᱛᱚᱫ, ᱟᱢ ᱩᱱᱟ ᱰᱷᱮᱨᱮᱢ ᱵᱷᱚᱞᱤᱭᱚᱢ ᱟᱠᱟᱫ ᱜᱮᱭᱟᱢ᱾ ᱪᱮᱫ? ᱞᱩᱛᱩᱨ ᱨᱮ ᱤᱬᱜᱩᱫ ᱠᱚ ᱰᱟᱱᱥ ᱠᱮᱜᱼᱟ᱾ ᱪᱮᱫ ᱮᱢ ᱞᱟᱹᱭ ᱠᱮᱜᱼᱟ? ᱭᱟ, ᱞᱩᱛᱩᱨ ᱨᱮ ᱤᱬᱜᱩᱫ ᱠᱚ ᱰᱟᱱᱥ ᱠᱮᱜᱼᱟ᱾ ᱳᱦᱳ, ᱵᱷᱚᱞᱤᱭᱚᱢ ᱠᱟᱛᱷᱟᱢ ᱞᱟᱹᱭᱮᱜᱼᱟ ᱵᱟ? ᱵᱷᱚᱞᱤᱭᱚᱢ ᱠᱟᱛᱷᱟ, ᱵᱷᱚᱞᱤᱭᱚᱢ ᱠᱟᱛᱷᱟᱢ ᱞᱟᱹᱭᱮᱜᱼᱟ᱾ ᱭᱟ, ᱤᱧ ᱡᱟᱦᱟᱸ ᱛᱤᱱᱟᱹᱜ ᱤᱧ ᱵᱷᱚᱞᱤᱭᱚᱢ ᱠᱟᱜᱼᱟ, ᱚᱱᱟ ᱫᱚ ᱯᱷᱩᱞ ᱵᱷᱚᱞᱤᱭᱚᱢ᱾ ᱢᱮᱱᱠᱷᱟᱱ ᱤᱧ ᱫᱚ ᱴᱷᱤᱠ ᱜᱤᱧ ᱟᱸᱡᱚᱢᱮᱫ ᱫᱚ᱾ ᱭᱟ, ᱤᱧ ᱫᱚ, ᱤᱧ ᱡᱟᱦᱟᱸ ᱛᱤᱱᱟᱹᱜ ᱡᱳᱨᱤᱧ ᱟᱸᱡᱚᱢᱮᱫ ᱛᱟᱦᱮᱸᱜᱼᱟ, ᱤᱱᱟᱹᱜ ᱡᱳᱨᱟᱜ ᱜᱮ ᱟᱢᱤᱧ ᱮᱢᱟᱜ ᱢᱮᱭᱟ᱾ ᱚᱠᱟ ᱨᱮᱭᱟᱜ ᱵᱷᱚᱞᱤᱭᱚᱢ ᱢᱮᱱᱟᱜᱼᱟ? ᱤᱧ ᱢᱟ ᱵᱟᱹᱭ ᱵᱟᱹᱭ ᱜᱤᱧ ᱟᱸᱡᱚᱢᱮᱫ᱾ ᱭᱟ, ᱱᱚᱣᱟ ᱫᱚ ᱞᱩᱛᱩᱨ ᱠᱚ ᱯᱚᱥᱟᱜᱚᱜᱼᱟ᱾ ᱟᱢ ᱫᱚ ᱩᱱᱟᱹᱜ ᱡᱳᱨᱮᱢ ᱵᱷᱚᱞᱤᱭᱚᱢ ᱟᱠᱟᱫ ᱫᱚ᱾ ᱤᱧᱟᱹᱜ ᱠᱟᱛᱷᱟ ᱟᱞᱚᱢ ᱞᱟᱹᱭᱟ, ᱤᱧᱤᱧ ᱟᱸᱡᱚᱢ ᱧᱟᱢᱮᱜᱼᱟ, ᱵᱟᱹᱭ ᱵᱟᱹᱭ ᱨᱚᱲ ᱢᱮ, ᱦᱩᱭᱱᱟ? ᱟᱢᱟᱜ ᱨᱚᱲ ᱟᱸᱡᱚᱢ ᱛᱮ ᱤᱧ ᱟᱨᱦᱚᱸᱧ ᱠᱟᱞᱟ ᱪᱟᱵᱟᱜᱼᱟ, ᱵᱩᱡᱷᱟᱹᱣ? ᱟᱢ ᱱᱚᱣᱟ ᱴᱤᱠᱞᱤ ᱱᱚᱸᱰᱮ ᱫᱚ 18 ᱴᱤ ᱴᱤᱠᱞᱤ ᱚᱠᱚᱭᱟᱭ ᱞᱟᱜᱟᱣ ᱠᱟᱜ ᱢᱮᱭᱟᱭ? ᱟᱢ ᱫᱚ ᱵᱟᱢ ᱵᱟᱲᱟᱭᱟ? ᱪᱮᱫ? ᱟᱢ ᱪᱮᱫ ᱩᱱᱟᱹᱜ ᱮᱢ ᱵᱚᱠᱟᱦᱟ? ᱭᱟ, ᱤᱧ ᱧᱮᱞᱤᱧ ᱢᱮ, ᱛᱤᱱᱟᱹᱝ ᱪᱟᱞᱟᱠ ᱦᱚᱲ ᱠᱟᱹᱱᱟᱹᱧ᱾ ᱤᱧ ᱟᱭᱳ ᱯᱨᱟᱭ ᱞᱟᱹᱭ ᱟᱹᱫᱤᱧᱟ ᱭᱟ, ᱦᱮᱸ᱾ ᱱᱚᱰᱮ ᱴᱤᱠᱞᱤ ᱞᱮᱱᱠᱷᱟᱱ, ᱱᱚᱰᱮ ᱴᱤᱠᱞᱤ ᱞᱮᱱᱠᱷᱟᱱ, ᱦᱮᱸ᱾ ᱚᱠᱚᱭᱟᱜ ᱱᱚᱡᱚᱨ ᱦᱚᱸ ᱵᱟᱭ ᱞᱟᱜᱟᱜᱼᱟ᱾ ᱚᱱᱠᱟ ᱟᱢ ᱠᱟᱛᱷᱟ? ᱠᱚᱠᱞᱚ ᱫᱚᱢ ᱵᱟᱰᱟᱭᱟ ᱚᱱᱟ ᱫᱚ? ᱚᱱᱠᱟ ᱠᱟᱛᱷᱟ? ᱟᱫᱮᱭᱟ᱾ ᱵᱟᱹᱭ ᱵᱟᱹᱭ ᱧᱚᱜ ᱨᱚᱲ ᱢᱮᱧ ᱟᱸᱡᱚᱢ ᱧᱟᱢᱮᱫ ᱜᱮᱭᱟ, ᱵᱩᱡᱷᱟᱹᱣ ᱠᱮᱜᱼᱟᱢ? ᱠᱟᱞᱟ ᱫᱚ ᱟᱞᱚᱢ ᱵᱷᱟᱹᱵᱤᱧᱟ, ᱢᱮᱱᱠᱷᱟᱱ ᱟᱢ ᱫᱚᱢ ᱵᱚᱠᱟ ᱜᱮᱭᱟ᱾ ᱟᱢᱮᱢ ᱠᱟᱞᱟ ᱠᱷᱟᱹᱛᱤᱨ ᱟᱢ ᱱᱚᱣᱟ ᱱᱩᱱᱟᱹᱜ ᱵᱷᱟᱞᱮ ᱛᱮᱢ ᱟᱸᱡᱚᱢᱮᱜᱼᱟ, ᱞᱩᱛᱩᱨ ᱠᱚ ᱯᱚᱥᱟᱜ ᱩᱛᱟᱹᱨᱚᱜᱼᱟ᱾ ᱟᱢ ᱵᱚᱠᱟ ᱠᱷᱟᱹᱛᱤᱨ ᱜᱚᱴᱟ ᱴᱤᱠᱞᱤᱢ ᱞᱟᱜᱟᱣ ᱠᱟᱣᱱᱟ᱾ ᱤᱧ ᱫᱚᱧ ᱪᱟᱞᱟᱠ ᱜᱮᱭᱟ, ᱚᱱᱟ ᱠᱷᱟᱹᱛᱤᱨ ᱛᱮ ᱱᱚᱰᱮᱧ ᱞᱟᱜᱟᱣ ᱠᱟᱜ, ᱚᱠᱚᱭᱟᱜ ᱦᱚᱸ ᱱᱚᱡᱚᱨ ᱵᱟᱭ ᱞᱟᱜᱟᱣᱟ᱾ ᱚᱱᱮ ᱥᱟᱰᱮ ᱠᱟᱱ ᱫᱚ, ᱥᱟᱰᱮ ᱠᱟᱱᱟᱢ ᱟᱸᱡᱚᱢ ᱧᱟᱢᱮᱜᱼᱟ? ᱦᱚᱸ, ᱟᱸᱡᱚᱢᱮᱜ ᱟᱹᱧ ᱤᱧ ᱫᱚ᱾ ᱦᱮᱸ? ᱟᱢ ᱟᱸᱡᱚᱢᱮᱜ ᱟᱢ? ᱤᱧ ᱫᱚ ᱵᱟᱹᱧ ᱟᱸᱡᱚᱢ ᱧᱟᱢᱮᱜᱼᱟ᱾ ᱤᱧ ᱫᱚ ᱵᱟᱹᱧ ᱟᱸᱡᱚᱢ ᱧᱟᱢᱮᱜᱼᱟ᱾ ᱮᱭᱟ, ᱤᱧ ᱫᱚᱧ ᱟᱸᱡᱚᱢ ᱧᱟᱢᱮᱜᱼᱟ, ᱟᱢ ᱫᱚ ᱵᱟᱢ ᱟᱸᱡᱚᱢ ᱧᱟᱢᱮᱜᱼᱟ᱾ ᱪᱮᱫᱟᱜ? ᱪᱮᱫᱟᱜ ᱢᱟᱥᱮ? ᱪᱮᱫᱟᱜ ᱥᱮ ᱟᱢ ᱫᱚᱢ ᱠᱟᱞᱟ ᱜᱮᱭᱟ, ᱚᱱᱟᱛᱮ ᱵᱟᱢ ᱟᱸᱡᱚᱢᱮᱜᱼᱟ᱾ ᱵᱟᱝᱟ, ᱵᱟᱹᱭ ᱵᱟᱹᱭ ᱥᱟᱰᱮ ᱠᱟᱱ ᱠᱷᱟᱹᱛᱤᱨ ᱵᱟᱹᱧ ᱟᱸᱡᱚᱢᱮᱜᱼᱟ᱾ ᱮᱭᱟ, ᱤᱧ ᱫᱚ ᱟᱪᱪᱷᱟ, ᱵᱟᱹᱭ ᱵᱟᱹᱭ ᱦᱟᱯᱮ, ᱪᱮᱫ ᱦᱤᱡᱩᱜ ᱠᱟᱱᱟ ᱢᱟᱥᱮ ᱱᱚᱛᱮ ᱠᱷᱚᱱ? ᱱᱚᱛᱮ ᱠᱷᱚᱱ ᱜᱟᱹᱰᱤ ᱦᱤᱡᱩᱜ ᱠᱟᱱᱟ᱾ ᱜᱟᱹᱰᱤ? ᱜᱟᱹᱰᱤ ᱦᱤᱡᱩᱜ ᱠᱟᱱᱟ᱾ ᱦᱮᱸ? ᱭᱟ, ᱜᱟᱹᱰᱤ ᱦᱤᱡᱩᱜ ᱠᱟᱱᱟ ᱱᱚᱛᱮ ᱠᱷᱚᱱ᱾ ᱜᱟᱹᱰᱤ ᱥᱟᱰᱮ ᱠᱟᱱᱟ ᱛᱚ? ᱟᱢ ᱪᱮᱫ ᱥᱟᱰᱮ ᱞᱮᱠᱟᱢ ᱟᱸᱡᱚᱢᱮᱜᱼᱟ, ᱞᱟᱹᱭ ᱢᱮ? ᱤᱧ? ᱟᱢ ᱪᱮᱫ ᱥᱟᱰᱮ ᱞᱮᱠᱟᱢ ᱟᱸᱡᱚᱢᱮᱜᱼᱟ? Power tailor. Power tailor? ᱦᱳᱭ᱾ ᱭᱟ, ᱟᱢ ᱫᱚ ᱦᱟᱱᱮ ᱧᱮᱞ ᱢᱮ᱾ ᱭᱟ, ᱜᱟᱹᱰᱤ ᱜᱮᱭᱟ, ᱜᱟᱹᱰᱤ ᱜᱮᱭᱟ᱾ ᱧᱮᱞ ᱠᱮᱜᱼᱟᱢ? ᱦᱳᱭ, ᱜᱟᱹᱰᱤ᱾ ᱛᱚᱵᱮ ᱞᱟᱹᱭ ᱢᱮ, ᱦᱮᱸ᱾ ᱞᱟᱹᱭ ᱢᱮ, ᱦᱮᱸ᱾ ᱞᱟᱹᱭ ᱢᱮ, ᱦᱮᱸ᱾ ᱟᱢ ᱠᱟᱞᱟ ᱥᱮ ᱤᱧ ᱵᱚᱠᱟ? ᱤᱧ ᱛᱤᱱᱟᱹᱜ ᱤᱱᱴᱮᱞᱤᱡᱮᱱᱴ᱾ ᱯᱟᱹᱛᱭᱟᱹᱜ ᱠᱟᱹᱱᱟᱹᱧ, ᱱᱟᱥᱮᱱᱟᱜ ᱤᱧ ᱠᱟᱞᱟ ᱜᱮᱭᱟ, ᱱᱟᱥᱮᱱᱟᱜ ᱤᱧ ᱠᱟᱞᱟ, ᱯᱩᱨᱟᱹ ᱫᱚ ᱵᱟᱹᱧ ᱠᱟᱞᱟ, ᱱᱟᱥᱮᱱᱟᱜ᱾ ᱯᱩᱨᱟᱹ ᱵᱟᱝᱟ ᱛᱚ? ᱵᱟᱝᱟ, ᱱᱟᱥᱮᱱᱟᱜ᱾ ᱭᱟ, ᱡᱩᱫᱤ ᱯᱩᱨᱟᱹ ᱵᱟᱢ ᱠᱟᱞᱟ, ᱦᱮᱸ᱾ ᱪᱮᱫᱟᱜ ᱩᱱᱟᱹᱜ ᱵᱷᱚᱞᱤᱭᱚᱢ ᱛᱮᱫᱚ ᱪᱮᱫ ᱠᱷᱟᱹᱛᱤᱨ ᱮᱢ ᱟᱸᱡᱚᱢᱮᱜᱼᱟ, ᱞᱟᱹᱭ ᱢᱮᱥᱮ? ᱚᱱᱟ ᱵᱷᱚᱞᱤᱭᱚᱢ ᱠᱟᱛᱷᱟ ᱪᱷᱟᱲ, ᱟᱞᱟᱝ ᱫᱚᱠᱟᱱ ᱞᱟᱝ ᱥᱮᱱᱚᱜ ᱠᱟᱱ ᱛᱟᱦᱮᱸᱫ ᱥᱮ? ᱪᱟᱞᱟᱜ ᱟᱞᱟᱝ᱾ ᱪᱚᱞᱚ ᱞᱟᱝ᱾ ᱪᱚᱞᱚ ᱞᱟᱝ᱾ ᱮᱠᱥᱠᱤᱭᱩᱡᱽ ᱢᱤ᱾ ᱦᱟᱯᱮ, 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 ᱦᱟᱯᱮ᱾ ᱟᱨ ᱪᱮᱫ ᱤᱧ ᱠᱩᱞᱤ ᱠᱮᱵᱤᱱᱟ ᱦᱩᱱᱟᱹᱝ ᱦᱚᱸ? ᱱᱚᱣᱟ ᱟᱹᱛᱩ ᱜᱮ ᱰᱩᱝᱨᱤᱰᱤ ᱥᱮ? ᱦᱳᱭ᱾ ᱚᱦᱚ᱾ ᱰᱩᱝᱨᱤᱰᱤ ᱫᱚ ᱚᱠᱚᱭ ᱚᱲᱟᱜ ᱮᱢ ᱪᱟᱞᱟᱜᱼᱟ? ᱠᱷᱮᱞᱟ ᱚᱲᱟᱜ᱾ ᱦᱮᱸ, ᱦᱮᱸ᱾ ᱠᱷᱮᱞᱟ᱾ ᱠᱟᱞᱟ? ᱤᱧ ᱠᱟᱞᱟᱢ ᱢᱤᱛᱟᱹᱧᱟ? ᱤᱧ ᱠᱟᱞᱟᱢ ᱢᱤᱛᱟᱹᱧᱟ? ᱚᱱᱟ ᱫᱚ ᱵᱟᱭ ᱢᱮᱱᱮᱜᱼᱟ᱾ ᱟᱫᱚ ᱪᱮᱫ? ᱟᱡ ᱮ ᱢᱮᱱᱮᱜᱼᱟ, ᱦᱚᱸ᱾ ᱠᱷᱮᱞᱟ ᱛᱮᱠᱚ ᱚᱲᱟᱜ᱾ ᱳᱦᱳ, ᱚᱱᱟ ᱠᱟᱛᱷᱟ ᱵᱟ᱾ ᱚᱠᱚᱭ ᱠᱷᱮᱞᱟ, ᱚᱠᱚᱭ ᱠᱷᱮᱞᱟ, ᱚᱠᱚᱭ ᱠᱷᱮᱞᱟ? ᱩᱱᱤ ᱫᱚ, ᱪᱮᱫ ᱤᱧ ᱞᱟᱹᱭᱟ, ᱚᱱᱮ ᱟᱞᱮ ᱟᱹᱛᱩ ᱟᱸᱡᱚᱢ ᱠᱟᱜ ᱜᱮᱭᱟ ᱵᱤᱱ ᱯᱟᱞᱮ? ᱟᱯᱮ ᱟᱹᱛᱩ? ᱦᱳᱭ᱾ ᱚᱠᱚᱭ ᱠᱷᱮᱞᱟ ᱛᱟᱠᱚ ᱚᱲᱟᱜ ᱨᱤᱱᱤᱡ ᱚᱠᱚᱭ ᱵᱟᱯᱞᱟ ᱟᱠᱟᱱᱟᱭ ᱥᱮ ᱪᱮᱫ? ᱦᱳᱭ, ᱵᱟᱯᱞᱟ ᱟᱠᱟᱱᱟᱭ ᱟᱞᱮ ᱟᱹᱛᱩ ᱠᱷᱚᱱᱟᱜ᱾ ᱚᱠᱚᱭ ᱢᱟᱥᱮ? ᱤᱧ ᱫᱟᱹᱭ ᱜᱮ᱾ ᱦᱳᱭ, ᱚᱠᱚᱭ ᱠᱚᱲᱟ? ᱩᱱᱤ ᱠᱚᱲᱟᱣᱟᱜ ᱧᱩᱛᱩᱢ ᱪᱮᱫ? ᱠᱷᱮᱞᱟ᱾ ᱩᱱᱤ ᱵᱟᱝᱟ, ᱵᱟᱝᱟ, ᱩᱱᱤ ᱢᱟ ᱦᱟᱲᱟᱢ ᱪᱟᱵᱟ ᱟᱠᱟᱱᱟ᱾ ᱟᱡᱤᱡ ᱦᱚᱯᱚᱱ? ᱟᱡᱤᱡ, ᱦᱳᱭ, ᱟᱡᱤᱡ ᱦᱚᱯᱚᱱᱟᱜ ᱧᱩᱛᱩᱢ ᱢᱚᱴᱠᱟ, ᱢᱚᱴᱠᱟ ᱴᱷᱮᱱᱮ ᱡᱟᱶᱟᱭ ᱟᱠᱟᱱᱟ᱾ ᱴᱟᱴᱠᱟ, ᱴᱟᱴᱠᱟ ᱫᱚ ᱵᱟᱹᱞᱤᱧ ᱞᱟᱹᱭ ᱫᱟᱲᱮᱭᱟᱢᱟ, ᱴᱟᱴᱠᱟ, ᱴᱟᱴᱠᱟ ᱫᱚ ᱵᱟᱹᱞᱤᱧ ᱞᱟᱹᱭ ᱫᱟᱲᱮᱭᱟᱢᱟ᱾ ᱢᱟᱲᱟᱝ ᱠᱷᱚᱱ ᱮᱢ ᱠᱩᱞᱤ ᱞᱤᱧ ᱠᱷᱟᱱ ᱞᱤᱧ ᱞᱟᱹᱭ ᱠᱮᱢᱟ᱾ ᱴᱟᱴᱠᱟᱢ ᱠᱩᱞᱤ ᱞᱤᱧᱟ, ᱪᱤᱠᱟᱹ ᱞᱤᱧ ᱞᱟᱹᱭᱟ? ᱴᱟᱴᱠᱟ ᱫᱚ ᱵᱟᱝᱟ᱾ ᱟᱫᱚ? ᱭᱟ, ᱠᱷᱮᱞᱟ ᱦᱚᱯᱚᱱ ᱢᱚᱴᱠᱟ, ᱢᱚᱴᱠᱟ᱾ ᱭᱟ, ᱮᱴᱟᱜᱟᱜ ᱮᱢ ᱞᱟᱹᱭᱮᱜᱼᱟ᱾ ᱟᱢ ᱫᱚ ᱛᱷᱤᱨᱚᱜ ᱢᱮᱥᱮ, ᱦᱳᱭ᱾ ᱟᱢ ᱥᱟᱞᱟᱢ ᱠᱟᱞᱟ ᱩᱛᱟᱹᱨ ᱜᱮᱭᱟ᱾ ᱟᱢ ᱰᱮᱢᱮᱡᱽ ᱟᱢ᱾ ᱤᱧ ᱯᱟᱨᱟ ᱢᱤᱱᱟᱹᱧᱟ᱾ ᱦᱮᱸ, ᱢᱟ, ᱢᱟ᱾ I am English to professional and ᱨᱟᱥᱟᱭᱚᱱᱤᱠ ᱯᱨᱚᱠᱨᱤᱭᱟ ᱫᱟᱨᱟ ᱡᱚ ᱵᱷᱳᱣᱛᱤᱠ ᱪᱩᱯ, ᱛᱷᱤᱨᱚᱜ ᱢᱮ᱾ ᱤᱝᱞᱤᱥ ᱴᱩ ᱯᱨᱚᱯᱷᱮᱥᱚᱱᱟᱞ, ᱨᱟᱥᱟᱭᱚᱱᱤᱠ ᱯᱚᱫᱟᱨᱛᱷᱚ, ᱵᱷᱳᱣᱛᱤᱠ, ᱪᱮᱫ ᱠᱚᱢ ᱞᱟᱹᱭᱮᱜᱼᱟ? ᱟᱢᱮᱢ ᱞᱟᱹᱭᱮᱜᱼᱟ, ᱵᱟᱹᱧ ᱟᱸᱡᱚᱢ ᱴᱷᱤᱠᱟᱹᱭᱮᱜᱼᱟ᱾ ᱚᱱᱟ ᱠᱚᱫᱚᱧ ᱟᱸᱡᱚᱢ ᱴᱷᱤᱠᱟᱹᱭᱮᱜᱼᱟ᱾ ᱫᱤᱱ ᱜᱮ ᱱᱚᱣᱟ ᱠᱟᱛᱷᱟ ᱜᱮᱢ ᱢᱮᱱᱮᱜᱼᱟ᱾ ᱢᱩᱠᱷᱚᱥᱛᱚ ᱪᱟᱵᱟ ᱠᱮᱫ ᱛᱟᱢᱟᱹᱧ᱾ ᱚᱱᱟ ᱵᱟᱫ ᱠᱟᱛᱮ ᱮᱴᱟᱜᱟᱜ ᱞᱟᱹᱭ ᱢᱮ᱾ ᱟᱞᱚᱢ ᱫᱷᱚᱨᱟ ᱦᱚᱪᱚᱜᱼᱟ, ᱟᱢᱮᱢ ᱵᱚᱠᱟ ᱜᱮᱭᱟ ᱟᱨ ᱤᱧᱤᱧ ᱠᱟᱞᱟ ᱜᱮᱭᱟ ᱢᱮᱱᱛᱮ᱾ ᱭᱟ, ᱱᱩᱭᱟᱜ ᱮᱱᱥᱚᱨ ᱞᱟᱹᱭ ᱢᱮ, ᱱᱚᱰᱮ ᱠᱷᱚᱱ ᱞᱟᱝ ᱵᱤᱫᱟᱹᱭᱮᱭᱟ᱾ ᱟᱪᱪᱷᱟ, ᱦᱳᱭ, ᱩᱱᱤ ᱠᱷᱮᱞᱟ ᱦᱚᱯᱚᱱ ᱢᱚᱴᱠᱟ, ᱦᱮᱸ? ᱦᱳᱭ, ᱦᱳᱭ, ᱩᱱᱤ ᱜᱮ᱾ ᱦᱳᱭ, ᱟᱫᱚ ᱪᱤᱠᱟᱹᱭᱮᱱᱟᱭ ᱩᱱᱤ? ᱥᱮᱱ ᱠᱚᱣᱟ ᱞᱤᱧ ᱦᱩᱱᱟᱹᱝ, ᱢᱟᱱᱮ, ᱵᱟᱹᱧ ᱧᱮᱞ ᱟᱠᱟᱫᱼᱟ ᱠᱚ ᱚᱲᱟᱜ ᱚᱠᱟᱨᱮ, ᱪᱮᱫ ᱤᱭᱟᱹ ᱛᱟᱠᱚ᱾ ᱪᱮᱫ ᱛᱟᱠᱚ? ᱚᱲᱟᱜ ᱠᱚ ᱚᱠᱟ ᱥᱮᱱ, ᱦᱚᱨ ᱠᱚ ᱵᱟᱹᱧ ᱧᱮᱞ ᱟᱠᱟᱫᱼᱟ, ᱫᱩᱣᱟᱹᱨ ᱠᱚ ᱵᱟᱹᱧ ᱧᱮᱞ ᱟᱠᱟᱫᱼᱟ᱾ ᱜᱚᱲᱟ, ᱰᱟᱝᱨᱤ ᱜᱚᱲᱟ? ᱰᱟᱝᱨᱤ ᱜᱚᱲᱟ? ᱜᱚᱲᱟ ᱫᱚ ᱵᱟᱝᱟ, ᱚᱲᱟᱜ᱾ ᱤᱭᱟ, ᱤᱭᱟ, ᱱᱚᱰᱮ ᱢᱤᱫᱴᱟᱝ ᱮ ᱟᱵ ᱞᱮᱱᱟ, ᱚᱱᱟᱛᱮ, ᱨᱚ, ᱚᱱᱟᱛᱮ᱾ ᱨᱚ ᱵᱟ᱾ ᱨᱚ, ᱨᱚ᱾ ᱪᱤᱞᱤ, ᱪᱤᱞᱤ, ᱤᱭᱟ, ᱪᱤᱞᱤ? ᱤᱭᱟ, ᱩᱱᱤ ᱫᱚ ᱜᱚᱲᱟ ᱫᱚ ᱵᱟᱭ ᱢᱮᱱᱮᱜᱼᱟ᱾ ᱟᱫᱚ ᱪᱮᱫ ᱮ ᱢᱮᱱᱮᱜᱼᱟ? ᱤᱭᱟ, ᱩᱱᱤ ᱫᱚ ᱚᱲᱟᱜ ᱮ ᱢᱮᱱᱮᱜᱼᱟ, ᱚᱲᱟᱜ ᱮ ᱪᱟᱞᱟᱜᱼᱟ᱾ ᱳ, ᱚᱲᱟᱜ ᱵᱟ? ᱦᱳᱭ, ᱚᱲᱟᱜ ᱦᱮᱱᱟᱜ ᱛᱟᱠᱚ ᱜᱮᱭᱟ, ᱚᱲᱟᱜ ᱚᱸᱰᱮ ᱜᱮ ᱦᱮᱱᱟᱜ ᱛᱟᱠᱚ᱾ ᱦᱳᱭ, ᱦᱳᱭ, ᱦᱳᱭ᱾ ᱵᱟᱝ ᱟᱱ ᱟᱠᱟᱱᱟ, ᱵᱟᱠᱚ ᱟᱹᱠᱷᱨᱤᱧ ᱠᱟᱜᱼᱟ᱾ ᱚᱱᱟ ᱚᱲᱟᱜ ᱨᱮᱜᱮ ᱢᱟᱲᱟᱝ ᱡᱟᱦᱟᱸ ᱨᱮᱠᱚ ᱛᱟᱦᱮᱸ ᱠᱟᱱᱟ, ᱚᱱᱟ ᱚᱲᱟᱜ ᱨᱮᱜᱮ ᱦᱮᱱᱟᱜ ᱠᱚᱣᱟ, ᱱᱚᱣᱟ ᱟᱹᱛᱩ ᱨᱮᱜᱮ᱾ ᱵᱟᱠᱚ ᱵᱚᱫᱚᱞ ᱠᱟᱜᱼᱟ, ᱚᱲᱟᱜ ᱦᱚᱸ ᱵᱟᱠᱚ ᱟᱹᱠᱷᱨᱤᱧ ᱠᱟᱜᱼᱟ, ᱟᱠᱚ ᱦᱚᱸ ᱤᱱᱠᱟᱹ ᱜᱮ ᱦᱮᱱᱟᱜ ᱠᱚᱣᱟ, ᱟᱠᱚ ᱟᱠᱚ ᱛᱮᱦᱚᱸ ᱵᱟᱠᱚ ᱟᱹᱠᱷᱨᱤᱧ ᱟᱠᱟᱱᱟ᱾ ᱤᱭᱟ, ᱤᱱᱟᱹ ᱜᱮ ᱞᱟᱹᱭ ᱢᱮ, ᱩᱱᱤ ᱫᱚ ᱵᱟᱭ ᱠᱩᱞᱤ ᱠᱟᱱᱟ ᱚᱱᱟ ᱠᱟᱛᱷᱟ ᱫᱚ᱾ ᱩᱱᱤ ᱫᱚᱞᱟᱝ ᱞᱟᱹᱭ ᱟᱭᱟ ᱚᱠᱟ ᱞᱮᱠᱟᱛᱮ ᱪᱟᱞᱟᱜᱼᱟᱭ, ᱚᱠᱟ ᱥᱮᱱᱮ ᱪᱟᱞᱟᱜᱼᱟ, ᱛᱤᱱᱟᱹᱜ ᱡᱷᱟᱹᱞ ᱨᱮ ᱛᱟᱠᱚ ᱚᱲᱟᱜ, ᱚᱠᱟ ᱚᱲᱟᱜ ᱯᱚᱨᱮ ᱚᱠᱟ ᱚᱲᱟᱜ᱾ ᱱᱚᱝᱠᱟ ᱫᱚ ᱪᱮᱫᱟᱜ ᱮᱢ ᱯᱮᱴᱮᱨᱮᱜᱼᱟ ᱱᱚᱝᱠᱟ ᱫᱚ? ᱱᱚᱝᱠᱟ ᱛᱷᱤᱨ ᱠᱟᱜ ᱛᱟᱢ᱾ ᱱᱚᱝᱠᱟ ᱛᱷᱤᱨ ᱠᱟᱜ ᱟᱹᱧ᱾ ᱦᱳᱭ᱾ ᱥᱟᱯᱷᱟ ᱥᱟᱹᱯᱷᱤ ᱞᱟᱹᱭᱟᱹᱧ ᱵᱤᱱ, ᱞᱳᱠᱮᱥᱚᱱ᱾ ᱦᱮᱸ, ᱦᱮᱸ, ᱪᱮᱫ, ᱪᱮᱫ, ᱪᱮᱫ? Location. Station, station, railway station ᱥᱮ ᱪᱮᱫ? ᱭᱟ, ᱚᱱᱟ ᱫᱚ ᱵᱟᱝᱟ᱾ ᱚᱱᱟ ᱫᱚ ᱵᱟᱝ᱾ ᱥᱴᱮᱥᱚᱱ ᱮ ᱞᱟᱹᱭ ᱠᱮᱫ ᱫᱚ᱾ ᱭᱟ, ᱥᱴᱮᱥᱚᱱ ᱫᱚ ᱵᱟᱝᱟ, ᱟᱫᱚ? ᱞᱳᱠᱮᱥᱚᱱ᱾ ᱚ᱾ ᱚᱠᱟ ᱥᱮᱱ ᱵᱤᱱ ᱪᱟᱞᱟᱜᱼᱟ ᱚᱱᱟ? ᱟᱪᱪᱷᱟ, ᱟᱪᱪᱷᱟ, ᱟᱪᱪᱷᱟ᱾ ᱴᱟᱴᱠᱟᱧ ᱞᱟᱹᱭᱮᱫᱼᱟ᱾ ᱪᱤᱞᱤ ᱚᱲᱟᱜ? ᱢᱚᱴᱠᱟ ᱚᱲᱟᱜ ᱵᱟ? ᱦᱳᱭ, ᱦᱳᱭ, ᱦᱳᱭ᱾ ᱠᱷᱮᱞᱟ ᱛᱟᱠᱚ ᱚᱲᱟᱜ? ᱦᱳᱭ᱾ ᱱᱚᱸᱰᱮ ᱠᱷᱚᱡ ᱵᱤᱱ ᱥᱤᱫᱷᱟᱹ ᱵᱤᱱ ᱥᱮᱱᱚᱜᱼᱟ᱾ ᱦᱚᱸ᱾ ᱦᱮᱸ? ᱦᱳᱭ᱾ ᱡᱟᱦᱟᱸ ᱞᱮᱠᱟ ᱵᱤᱱ ᱥᱮᱱᱚᱜᱼᱟ, ᱚᱱᱠᱟ ᱵᱤᱱ ᱨᱩᱣᱟᱹᱲᱟ᱾ ᱦᱮᱸ? ᱛᱟᱯᱚᱨᱮ ᱟᱨ ᱢᱤᱫ ᱫᱷᱟᱣ ᱟᱨᱦᱚᱸ ᱚᱱᱠᱟ ᱜᱮᱵᱤᱱ ᱥᱮᱱᱚᱜᱼᱟ᱾ ᱦᱮᱸ? ᱦᱳᱭ᱾ ᱛᱟᱯᱚᱨᱮ ᱡᱚᱡᱚᱢ ᱥᱮᱫ ᱵᱤᱱ ᱟᱹᱪᱩᱨᱚᱜᱼᱟ᱾ ᱦᱚᱸ᱾ ᱢᱟᱱᱮ ᱡᱚᱡᱚᱢ ᱥᱮᱫ ᱢᱤᱫ ᱫᱷᱟᱣ ᱫᱚ ᱵᱟᱝ, ᱯᱮ ᱫᱷᱟᱣ ᱵᱤᱱ ᱟᱹᱪᱩᱨᱚᱜᱼᱟ᱾ ᱯᱮ ᱫᱷᱟᱣ ᱡᱚᱡᱚᱢ ᱥᱮᱱ ᱟᱹᱪᱩᱨ ᱯᱚᱨᱮ ᱞᱮᱸᱜᱟ ᱥᱮᱱ ᱵᱤᱱ ᱥᱮᱱᱚᱜᱼᱟ᱾ ᱞᱮᱸᱜᱟ ᱥᱮᱱ ᱪᱟᱞᱟᱣ ᱯᱚᱨᱮ ᱵᱚᱸᱜᱟ ᱨᱟᱠᱟᱵ ᱥᱮᱱ ᱢᱤᱫ ᱡᱟᱹᱯᱤᱫ ᱨᱮ ᱵᱟᱠᱷᱟᱡ ᱢᱤᱫ ᱵᱮᱸᱜᱮᱫ ᱨᱮᱵᱤᱱ ᱪᱟᱞᱟᱜᱼᱟ ᱡᱮ ᱵᱤᱱ ᱪᱟᱞᱟᱜᱼᱟ, ᱢᱤᱫᱴᱟᱝ ᱠᱩᱸᱧ ᱵᱤᱱ ᱧᱟᱢᱟ᱾ ᱭᱟ, ᱵᱚᱸᱜᱟ ᱨᱟᱠᱟᱵ? ᱦᱳᱭ, ᱠᱩᱸᱧ᱾ ᱭᱟ, ᱵᱚᱸᱜᱟ ᱨᱟᱠᱟᱵ ᱫᱚ ᱟᱞᱚᱢ ᱢᱮᱱᱟ, ᱪᱟᱸᱫᱚ ᱨᱟᱠᱟᱵ ᱢᱮᱱ ᱢᱮ᱾ ᱱᱚᱛᱮ ᱢᱟ ᱟᱞᱮ ᱥᱮᱫ ᱢᱟ ᱵᱚᱸᱜᱟ ᱨᱟᱠᱟᱵ ᱠᱚ ᱞᱟᱹᱭ ᱜᱮᱭᱟ, ᱵᱩᱡᱷᱟᱹᱣ ᱪᱮ? ᱟᱫᱚ ᱟᱢᱮᱢ ᱞᱟᱹᱭᱟ, ᱟᱠᱚ ᱥᱮᱫ ᱦᱤᱥᱟᱹᱵ ᱛᱤᱧ ᱞᱟᱹᱭᱟ ᱵᱟ? ᱭᱟ, ᱟᱠᱚ ᱥᱮᱱ ᱦᱤᱥᱟᱹᱵ ᱛᱮ ᱞᱟᱹᱭᱟ ᱢᱮ᱾ ᱟᱪᱪᱷᱟ, ᱴᱷᱤᱠ ᱜᱮᱭᱟ᱾ ᱵᱟᱠᱷᱟᱱ ᱵᱟᱭ ᱴᱷᱤᱠᱟᱹ ᱫᱟᱲᱮᱭᱟᱜᱼᱟ᱾ ᱩᱱᱤ ᱠᱚᱠᱞᱚ ᱱᱟᱜ ᱫᱳᱥ ᱞᱟᱝ᱾ ᱦᱳᱭ᱾ ᱦᱳᱭ, ᱪᱟᱸᱫᱚ ᱨᱟᱠᱟᱵ ᱥᱮᱱ ᱥᱤᱫᱷᱟᱹᱢ ᱪᱟᱞᱟᱜᱼᱟ ᱡᱮᱢ ᱪᱟᱞᱟᱜᱼᱟ, ᱦᱳᱭ᱾ ᱢᱤᱫᱴᱟᱝ ᱠᱩᱸᱧ ᱧᱟᱢᱚᱜᱼᱟ᱾ ᱦᱚᱸ᱾ ᱦᱮᱸ? ᱚᱱᱟ ᱠᱩᱸᱧ ᱨᱮ ᱠᱟᱹᱴᱤᱡ ᱮᱢ ᱩᱭᱩᱝᱟ᱾ ᱪᱮᱫᱟᱜ ᱢᱟᱥᱮ? ᱦᱮᱸ ᱪᱚ᱾ ᱫᱟᱜ ᱦᱮᱱᱟᱜᱼᱟ ᱥᱮ ᱵᱟᱝᱟ? ᱚᱱᱟ ᱧᱮᱞ ᱡᱩᱫᱤ ᱫᱟᱜ ᱦᱮᱱᱟᱜᱼᱟ, ᱛᱚᱵᱮ ᱫᱚ ᱚᱱᱟ ᱠᱩᱸᱧ ᱜᱮ᱾ ᱚᱱᱟ ᱠᱩᱸᱧ ᱜᱮ᱾ ᱟᱨ ᱡᱩᱫᱤ ᱫᱟᱜ ᱵᱟᱹᱱᱩᱜᱼᱟ, ᱛᱚᱵᱮ ᱫᱚ ᱮᱴᱟᱜ ᱦᱚᱲᱟᱜ ᱠᱩᱸᱧ ᱠᱟᱱᱟ᱾ ᱠᱩᱸᱧ ᱠᱟᱱᱟ᱾ ᱚᱱᱟ ᱫᱟᱜ ᱦᱮᱱᱟᱜ ᱠᱩᱸᱧ ᱨᱮ ᱪᱟᱞᱟᱣ ᱠᱟᱛᱮ ᱩᱭᱩᱝ ᱠᱟᱛᱮ ᱵᱤᱱ ᱧᱮᱞᱟ ᱡᱮ ᱫᱟᱜ ᱢᱮᱱᱟᱜᱼᱟ, ᱛᱚᱵᱮ ᱫᱚ ᱚᱱᱟ ᱠᱩᱸᱧ ᱠᱷᱚᱡ ᱩᱛᱛᱚᱨ ᱫᱚᱠᱷᱤᱱ, ᱯᱩᱨᱩᱵ ᱯᱚᱪᱷᱤᱢ, ᱦᱮᱸ᱾ ᱥᱚᱲᱮ ᱠᱟᱛᱮ ᱢᱤᱫᱴᱟᱝ ᱫᱩᱣᱟᱹᱨ ᱟᱠᱟᱱᱟ᱾ ᱦᱮᱸ? ᱫᱩᱣᱟᱹᱨ ᱟᱠᱟᱱᱟ? ᱫᱚᱦᱚᱭ ᱛᱟᱢ ᱟᱢᱟᱜ ᱫᱩᱣᱟᱹᱨ, ᱟᱢᱟᱜ ᱫᱩᱣᱟᱹᱨ ᱫᱚ ᱟᱯᱮ ᱚᱲᱟᱜ ᱨᱮᱜᱮ ᱫᱚᱦᱚ ᱠᱟᱜ ᱛᱟᱢ᱾ ᱱᱚᱰᱮ ᱱᱚᱝᱠᱟᱢ ᱢᱮᱛᱟᱭ ᱠᱷᱟᱱ ᱱᱩᱭᱮ ᱵᱩᱡᱷᱟᱹᱣ ᱫᱟᱲᱮᱭᱟᱜᱼᱟᱭ᱾ ᱟᱢ ᱛᱚᱵᱮ ᱞᱟᱹᱭᱟᱭ ᱢᱮ᱾ ᱟᱢ ᱵᱚᱠᱟ ᱜᱮᱭᱟᱢ, ᱟᱞᱚᱢ ᱨᱚᱲᱟ ᱪᱮ᱾ ᱛᱷᱤᱨ ᱠᱚᱜ ᱢᱮ, ᱤᱧᱤᱧ ᱰᱤᱞᱮᱜᱼᱟ ᱟᱡ ᱥᱟᱞᱟᱜ᱾ ᱟᱢ ᱫᱚ ᱤᱱᱟᱹ ᱢᱤᱫᱴᱟᱝ ᱜᱮᱢ ᱵᱟᱰᱟᱭᱟ, I am the English person, ᱨᱟᱥᱟᱭᱚᱱᱤᱠ ᱯᱚᱫᱟᱨᱛᱷᱚ, ᱵᱷୌᱛᱤᱠ ᱯᱚᱨᱤᱵᱚᱨᱛᱚᱱ᱾ ᱭᱟ, ᱞᱟᱹᱭᱟᱭ ᱢᱮ᱾ ᱞᱟᱹᱭᱟᱭ ᱠᱟᱹᱱᱟᱹᱧ᱾ ᱞᱟᱹᱭᱟᱭ ᱢᱮ᱾ ᱵᱩᱡᱷᱟᱹᱣ ᱠᱮᱜᱼᱟ ᱵᱤᱱ ᱥᱮ? ᱢᱚᱴᱷᱮ ᱱᱤᱱᱟᱹᱜ ᱦᱚᱸ ᱵᱟᱹᱧ ᱵᱩᱡᱷᱟᱹᱣ ᱟᱠᱟᱫᱼᱟ᱾ ᱟᱹᱵᱤᱱ ᱡᱟᱦᱟᱸ ᱵᱤᱱ ᱞᱟᱹᱭᱟ ᱛᱚ, ᱱᱤᱱᱟᱹᱜ ᱦᱚᱸ ᱵᱟᱹᱧ ᱵᱩᱡᱷᱟᱹᱣ ᱞᱟᱜᱼᱟ᱾ ᱮᱸᱰᱮ ᱠᱷᱚᱱᱤᱧ ᱵᱟᱲᱟᱭ ᱠᱮᱫ ᱵᱤᱱᱟ, ᱦᱮᱸ᱾ ᱟᱢ ᱫᱚ ᱠᱟᱞᱟ, ᱱᱩᱭ ᱫᱚ ᱵᱚᱠᱟ᱾ ᱦᱮᱸ, ᱦᱮᱸ᱾ ᱤᱧ ᱫᱚ ᱪᱤᱞᱤ? ᱤᱧ ᱫᱚ ᱵᱟᱞᱟ᱾ ᱦᱳᱭ, ᱥᱚᱱ ᱯᱟᱯᱲᱤ ᱵᱟᱞᱟ᱾ ᱥᱚᱱ ᱯᱟᱯᱲᱤ ᱵᱟᱞᱟ ᱫᱚ ᱛᱟᱞᱟᱨᱮ ᱛᱟᱞᱟᱨᱮ ᱠᱚ ᱦᱮᱡ ᱵᱟᱲᱟᱜ ᱜᱮᱭᱟ ᱟᱞᱮ ᱟᱹᱛᱩ ᱥᱮᱱ᱾ ᱛᱟᱞᱟᱨᱮ ᱫᱤᱱ ᱫᱚ ᱵᱟᱝᱟ, ᱛᱟᱞᱟᱨᱮ ᱛᱟᱞᱟᱨᱮ᱾ ᱤᱭᱟᱹ, ᱥᱚᱱ ᱯᱟᱯᱲᱤ ᱵᱟᱞᱟ ᱫᱚ ᱵᱟᱝᱟ, ᱟᱢ ᱫᱚ ᱠᱟᱞᱟᱭ ᱫᱚᱥᱮᱫ ᱢᱮᱭᱟ, ᱠᱟᱞᱟ᱾ ᱳᱦᱳ, ᱠᱟᱞᱟ᱾ ᱤᱭᱟᱹ ᱞᱟᱝ ᱫᱷᱚᱨᱟ ᱦᱚᱪᱚᱜ ᱠᱟᱱᱟ᱾ ᱛᱷᱤᱨ ᱧᱚᱜ ᱢᱮ᱾ ᱱᱩᱭ ᱫᱚ ᱪᱤᱞᱤ? ᱱᱩᱭ? ᱦᱮᱸ? ᱱᱩᱭ ᱢᱟ ᱮᱠ ᱱᱚᱢᱵᱚᱨ ᱵᱚᱠᱟ᱾ ᱭᱟ, ᱪᱷᱚᱠᱟ ᱢᱟᱨᱟᱣ ᱵᱟᱲᱟ ᱜᱮᱛᱮ᱾ ᱦᱳᱭ, ᱭᱟ᱾ ᱭᱟ, ᱩᱰᱤ ᱴᱮᱞᱮᱱᱴ ᱜᱤᱫᱽᱨᱟᱹ ᱫᱚ ᱡᱟᱦᱟᱸ ᱛᱤᱥ ᱠᱚᱨᱮ᱾ ᱡᱟᱦᱟᱸ ᱛᱤᱥ ᱠᱚᱨᱮ ᱠᱨᱤᱠᱮᱴ ᱦᱳᱭ, ᱴᱟᱺᱰᱤ ᱨᱮ ᱠᱨᱤᱠᱮᱴ ᱪᱷᱚᱠᱟᱭ᱾ ᱠᱷᱮᱞᱟ ᱠᱚ ᱚᱠᱛᱚ ᱫᱚ ᱱᱩᱭ ᱪᱷᱚᱠᱟᱭ ᱢᱟᱨᱟᱣ ᱵᱟᱲᱟᱭ ᱜᱮᱭᱟ᱾ ᱯᱩᱨᱟᱹ ᱱᱚᱰᱮ ᱠᱷᱚᱱ ᱵᱤᱱ ᱴᱷᱤᱠᱟᱹᱜ ᱠᱟᱱᱟ᱾ ᱦᱮᱸ᱾ ᱢᱟᱱᱮ ᱤᱧᱟᱹᱜ ᱵᱚᱦᱚᱜ ᱜᱮᱵᱤᱱ ᱡᱚᱢ ᱪᱟᱵᱟ ᱠᱮᱜᱼᱟ᱾ ᱠᱩᱞᱤ ᱵᱤᱱ ᱚᱠᱟ ᱥᱮᱱ ᱦᱟᱱᱮ ᱦᱟᱱᱛᱮ ᱪᱟᱞᱟᱜ ᱢᱮ, ᱦᱟᱱᱛᱮ ᱪᱟᱞᱟᱜ ᱢᱮ, ᱟᱹᱪᱩᱨᱚᱜ ᱤᱧ, ᱱᱚᱰᱮᱧ ᱟᱹᱪᱩᱨᱚᱜᱼᱟ ᱛᱚ᱾ ᱟᱹᱵᱤᱱ ᱡᱟᱦᱟᱸ ᱞᱮᱠᱟ ᱵᱤᱱ ᱧᱮᱞᱚᱜ ᱠᱟᱱᱟ ᱥᱮ, ᱵᱚᱠᱟ ᱠᱟᱞᱟ, ᱢᱟᱱᱮ ᱤᱧᱟᱹᱜ ᱵᱚᱦᱚᱜ ᱜᱮᱵᱤᱱ ᱡᱚᱢ ᱪᱟᱵᱟ, ᱵᱟᱹᱵᱤᱱ ᱜᱩᱡᱩᱜ ᱠᱟᱱᱟ ᱛᱚ ᱟᱹᱵᱤᱱ ᱱᱚᱰᱮ? ᱵᱷᱟᱸᱰᱟᱱ ᱩᱢ ᱠᱟᱛᱮᱧ ᱪᱟᱞᱟᱜᱼᱟ, ᱵᱩᱡᱷᱟᱹᱣᱮᱫᱼᱟ ᱵᱤᱱ ᱥᱮ? ᱠᱷᱟᱹᱞᱤ ᱵᱚᱦᱚᱜ ᱵᱤᱱ ᱡᱚᱢ ᱪᱟᱵᱟ ᱠᱮᱫ ᱛᱤᱧᱟ ᱠᱷᱟᱹᱞᱤ᱾ ᱢᱚᱨᱚᱱᱚᱜ ᱵᱤᱱ᱾ ᱭᱟ, ᱵᱟᱭ ᱛᱤᱸᱜᱩ ᱞᱮᱱᱟ, ᱭᱟ, ᱥᱤᱫᱷᱟᱹᱭ ᱩᱴᱷᱟᱹᱭᱮᱱᱟ᱾ ᱥᱚᱡᱷᱮ ᱯᱨᱟᱭ ᱥᱚᱵᱚᱜ ᱥᱮᱱ ᱮᱱᱟ᱾ ᱥᱚᱡᱷᱮ ᱯᱩᱨᱟᱹᱭ ᱥᱚᱵᱚᱜ ᱥᱮᱱ ᱮᱱᱟᱭ᱾ ᱭᱟ, ᱟᱢ ᱱᱚᱣᱟ ᱠᱟᱞᱟ ᱠᱷᱟᱹᱛᱤᱨ ᱛᱮ ᱩᱱᱤ ᱫᱚ ᱧᱤᱨ ᱮᱱᱟ᱾ ᱤᱧ ᱢᱟ ᱡᱷᱚᱛᱚ, ᱢᱟᱱᱮ, ᱴᱷᱤᱠ ᱴᱷᱤᱠ ᱮᱱᱥᱚᱨ, ᱴᱷᱤᱠ ᱴᱷᱤᱠᱟᱜ ᱜᱤᱧ ᱞᱟᱹᱭ ᱠᱟᱣᱫᱮᱭᱟ᱾ ᱦᱮᱴ, ᱭᱟ, ᱴᱷᱤᱠ ᱮᱢ ᱞᱟᱹᱭᱟᱭ ᱠᱟᱱ ᱨᱮᱦᱚᱸ, ᱦᱮᱸ᱾ ᱟᱢ ᱫᱚᱢ ᱠᱟᱞᱟ ᱜᱮᱭᱟ, ᱮᱴᱟᱜ ᱮᱴᱟᱜ ᱮᱢ ᱟᱸᱡᱚᱢ ᱠᱮᱭᱟ, ᱚᱱᱟ ᱠᱷᱟᱹᱛᱤᱨ ᱩᱱᱤ ᱫᱚ ᱧᱤᱨ ᱮᱱᱟ᱾ ᱤᱠᱷᱟᱱ ᱤᱧ ᱞᱮᱠᱟᱱ ᱤᱱᱴᱮᱞᱤᱡᱮᱱᱴ ᱠᱚᱲᱟ ᱦᱟᱜ ᱠᱟᱛᱷᱟ ᱟᱸᱡᱚᱢ ᱠᱟᱛᱮ ᱧᱮᱞ ᱢᱮ, ᱚᱱᱛᱮ ᱜᱮ ᱪᱟᱞᱟᱣ ᱮᱱᱟᱭ ᱥᱮ ᱵᱟᱝᱟ? ᱟᱢ ᱫᱚ ᱚᱱᱛᱮ ᱪᱟᱞᱟᱜ ᱮᱢ ᱢᱮᱛᱟᱫᱮ ᱛᱟᱦᱮᱸᱫ? ᱭᱟ, ᱞᱟᱹᱭ ᱟᱫᱮᱭᱟᱹᱧ ᱯᱟᱨᱟ᱾ ᱤᱧ ᱡᱩᱫᱤ ᱩᱱᱟᱹᱜ ᱤᱧ ᱠᱟᱞᱟ, ᱤᱧ ᱪᱤᱠᱟᱹᱛᱮ ᱥᱮᱨᱮᱧ ᱤᱧ ᱟᱸᱡᱚᱢ ᱧᱟᱢᱟ, ᱤᱱᱟᱹᱜᱮ ᱢᱤᱫᱴᱟᱝ ᱞᱟᱹᱭᱟᱹᱧ ᱢᱮ᱾ ᱭᱟ, ᱚᱱᱟ ᱫᱚ ᱡᱟᱦᱟᱸ ᱟᱠᱟᱱ ᱜᱮ, ᱩᱱᱤ ᱡᱚ ᱟᱢ ᱠᱟᱞᱟ ᱟᱨ ᱤᱧ ᱡᱚ ᱵᱚᱠᱟ᱾ ᱜᱟᱹᱰᱤ ᱦᱤᱡᱩᱜ ᱠᱟᱱᱟ, ᱧᱮᱞ ᱢᱮ᱾ ᱤᱧ ᱪᱤᱠᱟᱹᱛᱤᱧ ᱴᱷᱤᱠᱟᱹ ᱠᱮᱜᱼᱟ? ᱜᱟᱹᱰᱤ ᱦᱤᱡᱩᱜ ᱠᱟᱱᱟ, ᱪᱤᱠᱟᱹᱛᱤᱧ ᱴᱷᱤᱠᱟᱹ ᱠᱮᱜᱼᱟ? ᱞᱟᱹᱭ ᱢᱮ᱾ ᱞᱟᱹᱭᱟᱹᱧ, ᱞᱟᱹᱭᱟᱹᱧ, ᱚᱞ ᱵᱚᱫᱤᱧ ᱞᱟᱹᱭᱟ᱾ ᱦᱮᱸ᱾ ᱭᱟ, ᱚᱱᱟ ᱫᱚ ᱟᱢ ᱢᱮᱫ ᱛᱮᱢ ᱧᱮᱞ ᱧᱟᱢ ᱠᱮᱜᱼᱟ, ᱞᱩᱛᱩᱨ ᱛᱮᱫᱚ ᱵᱟᱝᱟ᱾ ᱢᱮᱫ ᱛᱮ ᱵᱟ? ᱚᱱᱟ ᱠᱷᱚᱱ ᱡᱚᱛᱚ ᱠᱷᱚᱱ ᱢᱟᱨᱟᱝ ᱠᱟᱛᱷᱟ ᱪᱮᱫ ᱵᱟᱲᱟᱭᱟᱢ? ᱦᱮᱸ᱾ ᱟᱢ ᱠᱟᱞᱟ ᱜᱮᱭᱟᱢ ᱢᱮᱱᱛᱮ ᱴᱷᱤᱠᱟᱹ ᱠᱮᱜᱼᱟᱭ᱾ ᱦᱮᱸ᱾ ᱤᱧ ᱵᱚᱠᱟ ᱜᱤᱭᱟᱹᱧ ᱢᱮᱱᱛᱮ ᱦᱚᱸᱭ ᱴᱷᱤᱠᱟᱹ ᱠᱮᱜᱼᱟ᱾ ᱴᱷᱤᱠᱟᱹ ᱠᱮᱜᱼᱟ᱾ ᱚᱱᱟ ᱠᱟᱛᱷᱟ ᱠᱚ ᱟᱸᱡᱚᱢ ᱠᱟᱛᱮ ᱤᱧ ᱢᱟ ᱨᱟᱨᱟᱜ ᱜᱮ ᱥᱟᱱᱟᱧ ᱠᱟᱱᱟ᱾ ᱦᱟᱯᱮ, ᱦᱟᱯᱮ, ᱦᱟᱯᱮ᱾ ᱦᱟᱯᱮ᱾ ᱵᱟᱞᱟᱝ ᱨᱟᱜᱟ᱾ ᱵᱟᱞᱟᱝ ᱨᱟᱜᱟ᱾ ᱭᱟ, ᱢᱤᱫᱴᱟᱝ ᱠᱟᱹᱢᱤ ᱦᱩᱭᱩᱜᱼᱟ᱾ ᱟᱢ ᱥᱟᱹᱨᱤ ᱜᱮ ᱤᱧ ᱫᱚᱧ ᱠᱟᱞᱟ ᱜᱮᱭᱟ᱾ ᱛᱮᱦᱮᱧ ᱤᱧ ᱵᱟᱲᱟᱭ ᱠᱮᱜᱼᱟ, ᱤᱧ ᱵᱟᱹᱧ ᱵᱟᱲᱟᱭ ᱛᱟᱦᱮᱸᱫ᱾ ᱤᱧ ᱫᱚ ᱵᱟᱹᱧ ᱟᱸᱡᱚᱢ ᱴᱷᱤᱠᱟᱹᱭᱮᱫᱼᱟ ᱵᱷᱟᱹᱜᱤ ᱴᱷᱤᱠ᱾ ᱟᱹᱰᱤ ᱫᱩᱠ ᱠᱟᱛᱷᱟ᱾ ᱟᱞᱚᱢ ᱨᱟᱜᱽ ᱛᱟᱞᱟᱝᱟ᱾ ᱟᱢ ᱦᱚᱸᱢ ᱵᱚᱠᱟ ᱜᱮᱭᱟ, ᱪᱤᱠᱟᱹᱛᱮ ᱟᱢ ᱵᱚᱠᱟᱭᱮᱱᱟ? ᱭᱟ, ᱚᱱᱟ ᱜᱮ ᱛᱤᱧ ᱟᱭᱳ ᱜᱮ ᱚᱠᱟ ᱞᱮᱠᱟ ᱪᱚᱭ ᱡᱟᱱᱟᱢ ᱠᱟᱫᱤᱧ᱾ ᱟᱭ, ᱵᱟᱞᱟᱝ ᱨᱟᱜᱟ᱾ ᱦᱮᱸ᱾ ᱟᱢ ᱪᱟᱞᱟᱜ ᱢᱮ᱾ ᱦᱮᱸ᱾ ᱟᱢ ᱫᱚ ᱟᱢ ᱟᱭᱳ ᱢᱮᱛᱟᱭ ᱢᱮ, "ᱟᱭᱳ, ᱨᱟᱜ ᱯᱟᱹᱨᱤᱭᱟᱹᱧ ᱢᱮ᱾" ᱦᱮᱸ᱾ ᱤᱧᱤᱧ ᱪᱟᱞᱟᱜᱼᱟ, ᱤᱧ ᱟᱭᱳᱧ ᱢᱮᱛᱟᱭᱟ, "ᱟᱭᱳ, ᱨᱟᱜ ᱯᱟᱹᱨᱤᱭᱟᱹᱧ ᱢᱮ᱾" ᱟᱞᱟᱝ ᱫᱚ ᱵᱟᱞᱟᱝ ᱨᱟᱜᱟ, ᱪᱚᱞᱚ ᱫᱚᱠᱟᱱ ᱞᱟᱝ ᱪᱟᱞᱟᱜᱼᱟ᱾ ᱟᱠᱚ ᱠᱚ ᱡᱟᱱᱟᱢ ᱠᱟᱜ ᱞᱟᱝᱟ, ᱟᱠᱚ ᱠᱚ ᱨᱟᱜᱟ᱾ ᱟᱠᱚ ᱠᱚ ᱯᱟᱹᱨᱤᱭᱟᱹ ᱞᱟᱝᱟ᱾ ᱟᱞᱟᱝ ᱪᱮᱫᱟᱜ ᱴᱮᱱᱥᱚᱱ ᱞᱟᱝ ᱦᱟᱛᱟᱣᱟ? ᱪᱚᱞᱚ, ᱟᱞᱟᱝ ᱫᱚ ᱫᱚᱠᱟᱱ ᱞᱟᱝ ᱪᱟᱞᱟᱜᱼᱟ᱾ ᱫᱚᱠᱟᱱ ᱪᱟᱞᱟᱜ ᱦᱚᱸ᱾ ᱟᱞᱟᱝ ᱡᱩᱫᱤ ᱱᱤᱛᱚᱜ ᱵᱟᱞᱟᱝ ᱪᱟᱞᱟᱜᱼᱟ ᱚᱠᱛᱚ ᱨᱮ, ᱚᱱᱟ ᱫᱚᱠᱟᱱ ᱚᱲᱟᱜ ᱠᱚᱠᱚ ᱵᱚᱸᱫᱽ ᱠᱟᱜᱼᱟ ᱠᱚ, ᱱᱚᱜᱼᱚᱭ ᱱᱚᱝᱠᱟ ᱠᱚ ᱵᱚᱸᱫᱽ ᱠᱟᱜᱼᱟ᱾ ᱪᱚᱞᱚ ᱞᱟᱝ ᱫᱚᱠᱟᱱ᱾ ᱪᱚᱞᱚ ᱞᱟᱝ᱾